ᱟᱪᱪᱷᱟ ᱛᱚᱨᱩᱱ ᱫᱟ, ᱟᱢᱟᱜ ᱱᱚᱜᱼᱚᱭ ᱡᱮ ᱥᱮᱨᱮᱧ ᱡᱟᱦᱟᱸᱢ ᱥᱮᱨᱮᱧᱮᱫ ᱛᱟᱵᱚᱱ ᱫᱚ, ᱚᱱᱟᱨᱮ ᱠᱤᱪᱷᱩ ᱠᱷᱮᱛᱨᱮ ᱨᱮ ᱧᱮᱞ ᱟᱠᱟᱱᱟ ᱡᱮ ᱩᱪᱪᱟᱨᱚᱱ ᱨᱮ ᱠᱤᱪᱷᱩ ᱟᱱᱟᱴ, ᱢᱟᱱᱮ ᱟᱹᱰᱤ ᱜᱟᱱ ᱦᱚᱲᱟᱜ ᱚᱵᱷᱤᱡᱳᱜᱽ ᱢᱮᱱᱟᱜᱼᱟ ᱟᱨᱠᱤ᱾ ᱱᱚᱣᱟ ᱤᱫᱤ ᱠᱟᱛᱮ ᱟᱢᱟᱜ ᱞᱟᱹᱭ ᱫᱚ ᱪᱮᱫ ᱞᱮᱠᱟ? ᱟᱹᱰᱤ ᱵᱷᱟᱭᱴᱟᱞ ᱠᱚᱥᱪᱮᱱ᱾ ᱱᱚᱣᱟ ᱦᱮᱵᱤᱴ ᱫᱚ ᱪᱮᱫ ᱞᱮᱠᱟᱧ ᱞᱟᱹᱭᱟ, ᱱᱚᱣᱟ ᱫᱚ ᱢᱤᱫ ᱨᱚᱠᱚᱢᱟᱜ ᱡᱟᱱᱟᱢ ᱦᱮᱵᱤᱴ ᱠᱟᱱᱟ᱾ ᱱᱚᱜᱼᱚᱭ ᱱᱚᱣᱟ ᱦᱮᱵᱤᱴ ᱠᱷᱟᱹᱛᱤᱨ ᱜᱮ ᱛᱮᱦᱮᱧ ᱱᱚᱣᱟ ᱥᱟᱱᱛᱟᱲ ᱥᱮᱨᱮᱧ ᱠᱷᱚᱱ ᱥᱟᱦᱟ ᱞᱮᱠᱟ, ᱠᱟᱹᱴᱤᱡ ᱰᱤᱴᱟᱪ ᱞᱮᱠᱟᱧ ᱦᱮᱡ ᱟᱠᱟᱱᱟ᱾ ᱢᱟᱱᱮ ᱱᱚᱣᱟ ᱟᱹᱰᱤ ᱥᱩᱝᱲᱟᱹᱣ ᱨᱮᱭᱟᱜ ᱪᱮᱥᱴᱟ ᱦᱩᱭ ᱞᱮᱱᱟ᱾ ᱵᱟᱝᱞᱟ ᱦᱤᱱᱫᱤ ᱥᱮᱨᱮᱧ ᱨᱮᱫᱚ ᱱᱚᱜᱼᱚᱭ ᱱᱚᱣᱟ ᱯᱨᱚᱵᱞᱮᱢ ᱵᱟᱹᱱᱩᱜ ᱛᱤᱧᱟᱹ, ᱢᱮᱱᱠᱷᱟᱱ ᱥᱟᱱᱛᱟᱲ ᱥᱮᱨᱮᱧ ᱨᱮ ᱞᱟᱦᱟ ᱛᱮᱢᱟ ᱡᱟᱹᱥᱛᱤ ᱜᱮ ᱛᱟᱦᱮᱸ ᱠᱟᱱᱟ, ᱱᱮᱛᱟᱨ ᱫᱚᱧ ᱨᱤᱠᱟᱹᱭ ᱜᱮᱭᱟ ᱩᱪᱪᱟᱨᱚᱱ ᱡᱟᱛᱮ ᱴᱷᱤᱠ ᱦᱩᱭᱩᱜ ᱢᱟ᱾ ᱚᱱᱟ ᱠᱷᱟᱹᱛᱤᱨ ᱱᱮᱛᱟᱨᱟᱜ ᱡᱟᱦᱟᱸ ᱥᱮᱨᱮᱧ ᱠᱚ ᱢᱮᱱᱟᱜᱼᱟ, ᱚᱱᱟ ᱨᱮᱫᱚ ᱩᱱᱟᱹᱜ ᱰᱤᱥᱴᱟᱵᱽ ᱫᱚ ᱵᱟᱹᱱᱩᱜᱼᱟ᱾ ᱤᱧ ᱡᱟᱦᱟᱸ ᱴᱷᱮᱱᱤᱧ ᱛᱟᱦᱮᱱ ᱫᱚ, ᱟᱞᱮ ᱟᱹᱛᱩ ᱨᱮᱭᱟᱜ ᱠᱟᱛᱷᱟᱧ ᱞᱟᱹᱭᱮᱜᱼᱟ, ᱢᱟᱱᱮ ᱱᱚᱣᱟ ᱥᱟᱱᱛᱟᱲ ᱟᱲᱟᱝ ᱛᱮ ᱠᱚ ᱨᱚᱲ ᱜᱮᱭᱟ, ᱡᱚᱛᱚ ᱜᱮᱠᱚ ᱵᱩᱡᱷᱟᱹᱣᱟ, ᱢᱮᱱᱠᱷᱟᱱ ᱥᱟᱱᱛᱟᱲ ᱟᱲᱟᱝ ᱛᱮ ᱨᱚᱲ ᱠᱚᱢ ᱠᱚ ᱨᱚᱲ ᱜᱮᱭᱟ᱾ ᱢᱟᱱᱮ ᱫᱤᱠᱩ ᱛᱮᱜᱮ ᱵᱟᱹᱲᱛᱤ ᱨᱚᱲ ᱚᱸᱰᱮ ᱫᱚ ᱦᱩᱭᱩᱜ ᱜᱮᱭᱟ᱾ ᱱᱚᱰᱮ ᱢᱤᱫᱴᱟᱝ ᱯᱨᱚᱵᱞᱮᱢ ᱴᱟᱜ ᱠᱟᱱᱟ ᱡᱮ ᱫᱤᱠᱩ ᱛᱮ ᱨᱚᱲ ᱦᱩᱭᱩᱜᱼᱟ᱾ ᱯᱳᱭᱞᱳ ᱠᱷᱚᱱ ᱚᱱᱮ ᱡᱮ, ᱢᱟᱱᱮ ᱡᱟᱱᱟᱢ ᱛᱚᱨᱟ ᱦᱩᱰᱤᱧ ᱢᱟᱪᱷᱟ ᱠᱷᱚᱱ, ᱦᱩᱰᱤᱧ ᱠᱷᱚᱱ ᱜᱮ ᱱᱚᱝᱠᱟ ᱫᱤᱠᱩ ᱛᱮ ᱨᱚᱲ, ᱢᱟᱱᱮ ᱚᱸᱰᱮ ᱫᱚ ᱪᱮᱫ ᱞᱮᱠᱟ ᱥᱟᱱᱛᱟᱲ ᱞᱮ ᱠᱚᱢ ᱜᱮᱭᱟ, ᱫᱤᱠᱩ ᱜᱮᱠᱚ ᱡᱟᱹᱥᱛᱤ ᱜᱮᱭᱟ᱾ ᱟᱨᱦᱚᱸ ᱡᱟᱦᱟᱸ ᱤᱧ ᱢᱟᱢᱟ ᱚᱲᱟᱜ ᱨᱤᱧ ᱛᱟᱦᱮᱸ ᱠᱟᱱ ᱫᱚ, ᱚᱸᱰᱮ ᱢᱟ ᱢᱟᱱᱮ ᱤᱧ ᱢᱟᱢᱟ ᱟᱨ ᱤᱧ ᱢᱟᱢᱟᱭ, ᱟᱡ ᱢᱟᱢᱟᱭᱩ, ᱡᱟᱦᱟᱸᱭ ᱢᱟᱢᱟ ᱜᱚ, ᱥᱟᱱᱛᱟᱲ ᱚᱲᱟᱜ ᱫᱚ ᱚᱱᱟ ᱢᱤᱫᱴᱟᱝ ᱜᱮ ᱛᱟᱦᱮᱸ ᱠᱟᱱᱟ᱾ ᱚᱱᱟ ᱥᱟᱦᱟ ᱛᱮ ᱡᱟᱦᱟᱸ ᱠᱚ ᱛᱟᱦᱮᱸ ᱠᱟᱱ ᱫᱚ ᱡᱚᱛᱚ ᱜᱮ ᱫᱤᱠᱩ ᱚᱲᱟᱜ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱛᱮ ᱱᱚᱜᱼᱚᱭ ᱡᱮ ᱦᱩᱰᱤᱧ ᱠᱷᱚᱱ ᱱᱚᱝᱠᱟᱱ ᱨᱚᱲ ᱨᱮ, ᱩᱪᱪᱟᱨᱚᱱ ᱨᱮ ᱱᱚᱝᱠᱟ ᱰᱤᱥᱴᱟᱵ ᱦᱩᱭᱩᱜ ᱠᱟᱱᱟ ᱥᱮ ᱵᱷᱩᱞ ᱦᱩᱭᱩᱜ ᱠᱟᱱᱟ, ᱱᱚᱣᱟ ᱚᱠᱚᱭ ᱦᱚᱸ ᱵᱟᱞᱮ ᱵᱩᱡᱷᱟᱹᱣ ᱠᱮᱭᱟ, ᱚᱠᱚᱭ ᱦᱚᱸ ᱵᱟᱠᱚ ᱞᱟᱹᱭ ᱠᱟᱧᱟ ᱡᱮ ᱱᱚᱣᱟ ᱫᱚ ᱱᱚᱝᱠᱟ ᱠᱚ ᱞᱟᱹᱭᱟ᱾ ᱨᱮᱠᱴᱤᱯᱷᱟᱭ ᱫᱚᱨᱠᱟᱨᱚᱜᱼᱟ ᱡᱮ ᱱᱚᱣᱟ ᱫᱚ ᱴᱷᱤᱠ ᱩᱪᱪᱟᱨᱚᱱ ᱵᱟᱝ ᱠᱟᱱᱟ, ᱟᱵᱚᱣᱟᱜ ᱫᱚ ᱱᱚᱜᱼᱚ ᱱᱚᱝᱠᱟ ᱩᱪᱪᱟᱨᱚᱱ ᱠᱟᱱᱟ᱾ ᱚᱱᱟ ᱢᱤᱫᱴᱮᱱ ᱠᱟᱱᱟ᱾ ᱟᱨ ᱢᱤᱫᱴᱮᱱ ᱠᱟᱨᱚᱱ ᱱᱚᱣᱟᱭ ᱞᱟᱹᱭᱟ, ᱡᱟᱦᱟᱸᱭ ᱫᱷᱚᱨᱚ ᱜᱤᱫᱽᱨᱟᱹ ᱠᱷᱚᱱ ᱢᱤᱫᱴᱟᱝ ᱟᱲᱟᱝ ᱛᱮ ᱞᱟᱹᱭ ᱯᱟᱹᱨᱠᱟᱹᱣ, ᱟᱨ ᱤᱱᱟᱹ ᱯᱚᱨ ᱟᱨ ᱢᱤᱫᱴᱟᱝ ᱟᱲᱟᱝ ᱛᱮ ᱞᱟᱹᱭ, ᱦᱳᱭ, ᱦᱳᱭ᱾ ᱚᱱᱟ ᱫᱚ ᱡᱮᱠᱳᱱᱳ ᱟᱲᱟᱝ ᱠᱷᱮᱛᱨᱮ ᱜᱮ ᱱᱚᱣᱟ ᱰᱤᱯᱷᱟᱨᱮᱱᱥ ᱫᱚ ᱦᱤᱡᱩᱜ ᱜᱮᱭᱟ᱾ ᱟᱪᱪᱷᱟ, ᱤᱧᱤᱧ ᱮᱦᱚᱵ ᱟᱠᱟᱫᱼᱟ 85 ᱨᱮ ᱥᱮᱨᱮᱧ᱾ ᱟᱨ ᱥᱟᱱᱛᱟᱲ ᱥᱮᱨᱮᱧ ᱨᱤᱧ ᱦᱮᱡ ᱟᱠᱟᱱᱟ ᱱᱚᱝᱠᱟ 91, 92 ᱱᱚᱜᱼᱚᱭ ᱱᱤᱝᱠᱟᱹ ᱦᱩᱭᱩᱜᱼᱟ᱾ ᱟᱹᱰᱤ ᱛᱟᱭᱱᱚᱢ, ᱢᱟᱱᱮ ᱯᱩᱭᱞᱩ ᱫᱚ ᱵᱟᱝᱞᱟ, ᱦᱤᱱᱫᱤ, ᱨᱚᱵᱤᱱᱫᱨᱚ ᱥᱚᱝᱜᱤᱛ, ᱱᱚᱡᱨᱩᱞ ᱜᱤᱛᱤ, ᱱᱚᱣᱟ ᱠᱚ ᱛᱟᱦᱮᱸ ᱠᱟᱱ ᱛᱤᱧᱟᱹ ᱢᱮᱱ ᱥᱟᱵᱡᱮᱠᱴ᱾ ᱤᱱᱟᱹ ᱛᱟᱭᱱᱚᱢ ᱵᱟᱝᱞᱟ, ᱦᱤᱱᱫᱤ ᱥᱮᱨᱮᱧ ᱠᱚ᱾ ᱱᱚᱜᱼᱚᱭ ᱱᱚᱣᱟ ᱠᱷᱟᱹᱛᱤᱨ ᱛᱮᱜᱮ ᱱᱚᱣᱟ ᱰᱤᱥᱴᱟᱵᱽ ᱫᱚ ᱦᱩᱭᱩᱜ ᱠᱟᱱ ᱛᱤᱧᱟ ᱵᱚᱞᱮ ᱢᱚᱱᱮ ᱦᱩᱭᱩᱜ ᱠᱟᱱᱟ᱾ ᱚᱰᱤᱭᱮᱱᱥ ᱡᱟᱦᱟᱸ ᱠᱚ ᱞᱟᱹᱭ ᱜᱮᱭᱟ ᱵᱟ ᱡᱟᱦᱟᱸ ᱠᱚᱧ ᱟᱸᱡᱚᱢ ᱜᱮᱭᱟ, ᱵᱟ ᱵᱷᱩᱞ ᱦᱩᱭᱩᱜ ᱠᱟᱱ ᱛᱮᱜᱮ ᱠᱚ ᱞᱟᱹᱭ ᱜᱮᱭᱟ᱾ ᱟᱫᱚ ᱚᱸᱰᱮᱱᱟᱜ ᱠᱟᱞᱪᱟᱨ ᱜᱮ ᱱᱚᱝᱠᱟ ᱠᱟᱱᱟ᱾ ᱮᱱ ᱨᱮᱦᱚᱸ ᱱᱮᱛᱟᱨ ᱚᱸᱰᱮᱧ ᱪᱮᱥᱴᱟᱭᱮᱫᱼᱟ, ᱨᱤᱠᱟᱹᱭᱮᱫᱼᱟᱹᱧ, ᱡᱚᱛᱚ ᱦᱚᱲᱤᱧ ᱢᱮᱛᱟ ᱠᱚ ᱠᱟᱱᱟ, ᱢᱟᱱᱮ ᱥᱟᱱᱛᱟᱲ ᱛᱮ ᱡᱟᱹᱥᱛᱤ ᱵᱚᱱ ᱨᱚᱲ ᱢᱟ᱾ ᱡᱟᱹᱥᱛᱤ ᱵᱚᱱ ᱨᱚᱲ ᱢᱟ, ᱦᱩᱰᱤᱧ ᱠᱷᱚᱱ ᱜᱮ ᱡᱟᱹᱥᱛᱤ ᱥᱟᱱᱛᱟᱲ ᱛᱮᱵᱚᱱ ᱪᱮᱫ ᱟᱠᱚ ᱢᱟ᱾ ᱚᱱᱟ ᱠᱷᱟᱹᱛᱤᱨ ᱛᱮ ᱚᱞ ᱪᱤᱠᱤ, ᱢᱟᱱᱮ ᱤᱧᱤᱡ ᱵᱟᱹᱵᱩ ᱦᱚᱸ ᱦᱩᱰᱤᱧ ᱠᱷᱚᱱ ᱱᱤᱛ ᱦᱚᱸ ᱥᱟᱱᱛᱟᱲ ᱛᱮ ᱵᱷᱟᱜᱮ ᱵᱟᱭ ᱨᱚᱲᱟ, ᱢᱮᱱᱠᱷᱟᱱ ᱱᱮᱛᱟᱨ ᱫᱚᱭ ᱨᱚᱲ ᱠᱮᱭᱟᱭ ᱱᱤᱭᱟᱹ ᱠᱷᱟᱹᱛᱤᱨ ᱛᱮ ᱚᱞ ᱪᱤᱠᱤ ᱚᱸᱰᱮ ᱩᱱᱠᱩ ᱡᱷᱚᱛᱚ ᱚᱸᱰᱮ ᱨᱮᱱ ᱡᱟᱦᱟᱸᱭ ᱦᱩᱰᱤᱧ ᱠᱚ ᱜᱤᱫᱽᱨᱟᱹ ᱢᱮᱱᱟᱜ ᱠᱚᱣᱟ ᱟᱨᱠᱤ᱾ ᱢᱮᱱᱟᱜ ᱠᱚᱣᱟ, ᱩᱱᱠᱩ ᱫᱚ ᱚᱞ ᱪᱤᱠᱤ ᱥᱠᱩᱞ ᱨᱮ ᱵᱟ ᱚᱞ ᱪᱤᱠᱤ ᱢᱤᱫᱴᱟᱝ ᱢᱟᱪᱮᱫ ᱮᱢ ᱦᱩᱭ ᱠᱟᱱᱟ ᱡᱮ ᱟᱯᱮ ᱱᱚᱜᱼᱚᱭ ᱱᱚᱣᱟ ᱴᱷᱟᱹᱣᱠᱟᱹᱭ ᱯᱮ, ᱱᱚᱣᱟ ᱪᱮᱫ ᱯᱮ, ᱱᱚᱣᱟ ᱠᱷᱟᱱ ᱫᱚ ᱪᱮᱫ ᱦᱩᱭᱩᱜᱼᱟ, ᱡᱟᱦᱟᱸ ᱨᱚᱲ ᱠᱚ ᱚᱱᱟ ᱠᱚ ᱨᱚᱲ ᱫᱟᱲᱮᱭᱟᱜᱼᱟ ᱴᱷᱤᱠ ᱥᱟᱺᱦᱤᱡ ᱵᱚᱱ ᱨᱚᱲ ᱫᱟᱲᱮᱭᱟᱜᱼᱟ᱾ ᱵᱟᱦ, ᱟᱹᱰᱤ ᱥᱟᱨᱦᱟᱣ᱾ ᱟᱨ ᱱᱚᱜᱼᱚᱭ ᱢᱟᱪᱮᱫ ᱠᱚᱯᱮ ᱥᱮᱴᱮᱨ ᱟᱠᱟᱫ ᱠᱚᱣᱟ ᱜᱤᱫᱽᱨᱟᱹ ᱠᱚ ᱥᱮᱪᱮᱫ ᱞᱟᱹᱜᱤᱫ᱾ ᱦᱳᱭ, ᱦᱳᱭ᱾ ᱟᱹᱰᱤ ᱱᱟᱯᱟᱭ ᱩᱭᱦᱟᱹᱨ ᱵᱷᱟᱵᱽᱱᱟ ᱡᱮ ᱟᱹᱵᱤᱱᱟᱜ ᱛᱟᱲᱟᱢ ᱰᱟᱦᱟᱨ ᱨᱮ ᱱᱚᱜᱼᱚᱭ ᱡᱮ ᱩᱪᱪᱟᱨᱚᱱ ᱨᱮ ᱠᱟᱹᱡ ᱛᱟᱞᱟᱝ ᱟᱱᱟᱴ, ᱚᱱᱟ ᱡᱟᱛᱮ ᱦᱟᱯᱮᱱ ᱫᱤᱱ ᱨᱮᱱ ᱯᱤᱲᱦᱤ ᱠᱚᱴᱷᱮᱱ, ᱦᱳᱭ, ᱚᱱᱛᱚᱛᱚ ᱟᱢᱟᱜ ᱟᱹᱵᱤᱱ ᱚᱱᱟ ᱮᱞᱟᱠᱟ ᱨᱮᱱᱟᱜ ᱟᱞᱚ ᱦᱩᱭᱩᱜ ᱢᱟ, ᱱᱚᱜᱼᱚᱭ ᱡᱮ ᱟᱹᱵᱤᱱᱟᱜ ᱢᱤᱫᱴᱟᱝ ᱯᱨᱚᱪᱮᱥᱴᱟ, ᱟᱹᱰᱤ ᱥᱟᱨᱦᱟᱣ᱾ ᱟᱪᱪᱷᱟ ᱛᱚᱨᱩᱱ ᱫᱟ, ᱱᱚᱜᱼᱚᱭ ᱡᱮ ᱡᱟᱦᱟᱸ ᱢᱟᱨᱠᱮᱴ ᱨᱮ ᱡᱟᱦᱟᱸ ᱥᱮᱨᱮᱧ ᱠᱚᱵᱚᱱ ᱧᱟᱢ ᱵᱟᱲᱟ ᱟᱠᱟᱜᱼᱟ, ᱧᱮᱞ ᱵᱟᱲᱟ ᱦᱩᱭ ᱠᱟᱱᱟ ᱡᱮ ᱚᱰᱤᱭᱮᱱᱥ ᱠᱚᱣᱟᱜ ᱢᱤᱫᱴᱟᱝ ᱠᱚᱢᱮᱱᱴᱥ ᱢᱮᱱᱟᱜᱼᱟ᱾ ᱚᱱᱟ ᱠᱚᱢᱮᱱᱴᱥ ᱫᱚ ᱱᱚᱝᱠᱟ ᱡᱮ ᱟᱹᱵᱤᱱᱟᱜ ᱡᱟᱦᱟᱸ ᱥᱮᱨᱮᱧ ᱠᱚ ᱢᱮᱱᱟᱜ ᱫᱚ ᱚᱫᱷᱤᱠᱟᱝᱥᱚ ᱠᱷᱮᱛᱨᱮ ᱧᱮᱞᱚᱜ ᱠᱟᱱᱟ ᱦᱤᱱᱫᱤ ᱰᱟᱵᱤᱝ, ᱱᱚᱜᱼᱚ ᱱᱚᱝᱠᱟᱱᱟᱜ ᱢᱤᱫᱴᱟᱝ ᱫᱷᱟᱨᱚᱱᱟ ᱢᱤᱫᱴᱟᱝ ᱵᱟᱡᱟᱨ ᱨᱮ ᱤᱭᱟᱹ ᱠᱟᱱᱟ᱾ ᱱᱚᱣᱟ ᱤᱫᱤ ᱠᱟᱛᱮ ᱟᱹᱵᱤᱱᱟᱜ ᱪᱮᱫ ᱞᱟᱹᱭ ᱠᱚ ᱨᱮᱱᱟᱜ ᱪᱮᱫ? ᱱᱚᱣᱟ ᱦᱚᱸ ᱮᱠᱟᱞ ᱥᱟᱹᱨᱤ ᱠᱟᱛᱷᱟ ᱜᱮ᱾ ᱟᱨ ᱱᱚᱣᱟ ᱠᱚ ᱟᱛᱮᱫ ᱦᱚᱸ ᱟᱹᱰᱤ ᱜᱟᱱ ᱜᱮᱠᱚ ᱞᱟᱹᱭ ᱠᱟᱣᱫᱤᱧᱟ, ᱟᱹᱰᱤ, ᱪᱮᱫ ᱵᱚᱱ ᱞᱟᱹᱭᱟ, ᱱᱚᱣᱟ ᱱᱤᱭᱟᱹ ᱨᱤᱯᱳᱨᱴ ᱤᱧᱟᱹᱜ ᱞᱩᱛᱩᱨ ᱨᱮᱦᱚᱸ ᱦᱮᱡ ᱟᱠᱟᱱᱟ ᱡᱮ ᱛᱚᱨᱩᱱ ᱦᱮᱢᱵᱨᱚᱢ ᱵᱮᱥᱤ ᱥᱮᱫ ᱪᱮᱫ ᱦᱤᱱᱫᱤ ᱰᱟᱵᱤᱝ ᱮ ᱠᱮᱥᱮᱴ ᱟᱠᱟᱫ, ᱥᱮᱨᱮᱧ ᱟᱠᱟᱫ᱾ ᱱᱚᱣᱟ ᱠᱚ ᱛᱟᱞᱟ ᱛᱮᱦᱚᱸ ᱢᱤᱫᱴᱟᱝ ᱠᱟᱛᱷᱟᱧ ᱞᱟᱹᱭ ᱜᱮᱭᱟ᱾ ᱯᱩᱭᱞᱩ ᱚᱱᱮᱧ ᱞᱟᱹᱭ ᱟᱠᱟᱫ ᱡᱮ ᱯᱩᱭᱞᱩ ᱮᱦᱚᱵ ᱜᱮ ᱦᱩᱭᱩᱜ ᱠᱟᱱᱟ ᱟᱹᱞᱤᱧᱟᱜ ᱦᱤᱱᱫᱤ ᱵᱟᱝᱞᱟ ᱛᱮ᱾ ᱪᱮᱫ ᱟᱠᱟᱫ ᱞᱤᱧ ᱵᱟᱝᱞᱟ ᱛᱮ, ᱥᱚᱝᱜᱤᱛ ᱵᱤᱵᱷᱟᱜᱽ ᱰᱤᱜᱽᱨᱤ, 8-9 ᱥᱮᱨᱢᱟ ᱜᱟᱱ ᱥᱮᱨᱮᱧ ᱞᱤᱧ ᱪᱮᱫ ᱟᱠᱟᱫᱼᱟ ᱵᱟᱝᱞᱟ ᱛᱮ᱾ ᱛᱚ ᱯᱩᱭᱞᱩ ᱡᱚᱠᱷᱚᱱ ᱱᱚᱣᱟ ᱥᱟᱱᱛᱟᱲ ᱡᱚᱜᱚᱛ ᱨᱮᱞᱤᱧ ᱦᱮᱡ ᱮᱱᱟ, ᱥᱟᱱᱛᱟᱲ ᱥᱮᱨᱮᱧ ᱞᱤᱧ ᱥᱮᱨᱮᱧᱮᱜᱼᱟ ᱥᱴᱮᱡᱽ ᱨᱮ, ᱱᱚᱣᱟ ᱥᱟᱱᱛᱟᱲ ᱯᱷᱟᱝᱥᱟᱱ ᱛᱟᱞᱟᱨᱮ ᱡᱚᱠᱷᱚᱱ ᱵᱟᱝᱞᱟ ᱯᱷᱟᱝᱥᱟᱱ ᱞᱤᱧ ᱪᱟᱞᱟᱣ ᱠᱚᱜᱼᱟ, ᱚᱸᱰᱮ ᱥᱟᱱᱛᱟᱲᱟᱜ ᱢᱤᱫᱴᱟᱝ ᱞᱤᱧ ᱥᱮᱨᱮᱧᱟ, ᱱᱚᱝᱠᱟ ᱢᱤᱫᱴᱟᱝ ᱟᱥ, ᱦᱮᱸ, ᱛᱟᱦᱮᱸ ᱠᱟᱱᱟ ᱢᱚᱱᱮ᱾ ᱛᱟᱦᱮᱸ ᱠᱟᱱᱟ᱾ ᱴᱷᱤᱠ ᱜᱮᱭᱟ, ᱵᱟᱝᱞᱟ ᱦᱤᱱᱫᱤ ᱯᱷᱟᱝᱥᱟᱱ ᱞᱤᱧ ᱦᱮᱡ ᱟᱠᱟᱱᱟ, ᱱᱚᱰᱮ ᱢᱤᱫᱴᱟᱝ ᱥᱟᱱᱛᱟᱲᱟᱜ ᱞᱤᱧ ᱥᱮᱨᱮᱧᱟ᱾ ᱟᱪᱪᱷᱟ᱾ ᱢᱮᱱᱠᱷᱟᱱ ᱥᱟᱱᱛᱟᱲᱟᱜ ᱥᱮᱨᱮᱧ ᱠᱷᱟᱱ ᱡᱟᱦᱟᱸᱭ ᱢᱤᱭᱩᱡᱤᱥᱤᱭᱟᱱ ᱠᱚ ᱪᱟᱞᱟᱣ ᱠᱟᱱᱟ, ᱩᱱᱠᱩ ᱫᱚᱠᱚ ᱥᱟᱱᱛᱟᱲ ᱫᱚᱠᱚ ᱵᱟᱝ ᱠᱟᱱᱟ᱾ ᱩᱱᱠᱩ ᱡᱩᱫᱤ ᱞᱤᱧ ᱥᱮᱨᱮᱧ ᱟᱠᱚ ᱠᱷᱟᱱ ᱩᱱᱠᱩ ᱚᱱᱟᱛᱮ ᱵᱟᱠᱚ ᱨᱩ ᱫᱟᱲᱮᱭᱟᱜᱼᱟ᱾ ᱚᱱᱟ ᱠᱷᱟᱹᱛᱤᱨ ᱛᱮᱞᱤᱧ ᱪᱤᱠᱟᱹᱭᱟ, ᱢᱤᱫᱴᱟᱝ ᱱᱚᱝᱠᱟ ᱦᱤᱱᱫᱤ ᱞᱤᱧ ᱥᱮᱨᱮᱧ ᱠᱮᱜᱼᱟ, ᱚᱱᱟ ᱥᱮᱨᱮᱧ ᱵᱟᱝᱞᱟ ᱛᱮᱞᱤᱧ ᱥᱮᱨᱮᱧ ᱠᱮᱜᱼᱟ, ᱟᱵᱟᱨ ᱥᱟᱱᱛᱟᱲ ᱛᱮᱞᱤᱧ ᱥᱮᱨᱮᱧ ᱠᱮᱫᱟ᱾ ᱢᱤᱫᱴᱟᱝ ᱥᱮᱨᱮᱧ ᱜᱮ ᱵᱟᱝᱞᱟ ᱦᱤᱱᱫᱤ, ᱵᱟᱝᱞᱟ ᱵᱟᱝᱞᱟ, ᱵᱟᱝᱞᱟ ᱦᱤᱱᱫᱤ ᱛᱮᱞᱤᱧ ᱮᱦᱚᱵ ᱠᱮᱜᱼᱟ, ᱟᱵᱟᱨ ᱥᱟᱱᱛᱟᱲ ᱞᱤᱧ ᱥᱮᱨᱮᱧ ᱠᱮᱫᱟ᱾ ᱛᱟᱦᱞᱮ ᱪᱮᱫ ᱦᱩᱭᱩᱜᱼᱟ, ᱚᱰᱤᱭᱮᱱᱥ ᱠᱚ ᱯᱮᱭᱟ ᱜᱮᱞᱤᱧ ᱮᱢᱟᱜ ᱠᱚᱣᱟ᱾ ᱡᱮᱢᱚᱱ ᱢᱤᱫᱴᱟᱝ ᱞᱤᱧ ᱞᱟᱹᱭᱫᱟ, आने से उसकी आए बहार, जाए से उसकी जाए बहार, बड़ी मस्तानी है मेरी महबूबा, मेरी जिंदगानी है मेरी महबूबा। ᱤᱱᱟᱹ ᱛᱟᱭᱚᱢ ᱵᱟᱝᱞᱟ ᱞᱤᱧ, আমি যে তোমার, তুমি আমার, এই তো প্রথম কথা ভালোবাসার, বলেছি তো কতবার, ওগো প্রিয়তমা, বলবো আরো শতবার, ওগো প্রিয়তমা। ᱥᱟᱱᱛᱟᱲ ᱛᱮᱞᱤᱧ ᱮᱦᱚᱵ ᱠᱮᱫᱟ, ᱤᱧ ᱫᱚ ᱟᱢᱤᱡ ᱟᱨ ᱟᱢ ᱫᱚ ᱤᱧᱤᱡ, ᱱᱚᱣᱟ ᱜᱮᱛᱚ ᱯᱩᱭᱞᱩ ᱠᱟᱛᱷᱟ ᱫᱩᱞᱟᱹᱲ ᱨᱮᱱᱟᱜ, ᱞᱟᱹᱭ ᱞᱤᱫᱟᱹᱧ ᱟᱹᱰᱤ ᱫᱷᱟᱣ, ᱮᱜᱳ ᱫᱩᱞᱟᱹᱲ᱾ ᱵᱟᱦ, ᱟᱹᱰᱤ ᱪᱚᱨᱚᱠ᱾ ᱛᱚ ᱡᱚᱠᱷᱚᱱ ᱱᱚᱣᱟ ᱦᱩᱭᱱᱟ, ᱚᱰᱤᱭᱮᱱᱥ ᱠᱚ ᱟᱹᱰᱤ ᱠᱚ ᱠᱩᱥᱤᱭᱮᱱᱟ, ᱛᱟᱹᱞᱤ ᱠᱚ ᱮᱢᱟᱫ ᱞᱤᱧᱟ᱾ ᱩᱱ ᱚᱱᱮ ᱡᱮ ᱢᱤᱫᱴᱟᱝ ᱦᱮᱵᱤᱴ ᱛᱮᱭᱟᱨ, ᱛᱚ ᱱᱚᱣᱟ ᱠᱷᱚᱱ ᱜᱮ ᱱᱚᱜᱼᱚᱭ ᱱᱚᱣᱟ ᱦᱮᱵᱤᱴ ᱡᱷᱚᱛᱚ ᱡᱟᱭᱜᱟ ᱨᱮᱜᱮ, ᱡᱟᱦᱟᱸ ᱨᱮᱜᱮ ᱞᱤᱧ ᱪᱟᱞᱟᱜᱼᱟ, ᱚᱸᱰᱮ ᱜᱮ ᱱᱚᱣᱟ ᱱᱚᱝᱠᱟ ᱞᱤᱧ ᱥᱮᱨᱮᱧ ᱠᱮᱜᱼᱟ᱾ ᱟᱨᱦᱚᱸ ᱟᱹᱰᱤ ᱜᱟᱱ ᱥᱮᱨᱮᱧ᱾ ᱛᱚ ᱠᱳᱢᱯᱟᱱᱤᱭᱟᱜ ᱞᱩᱛᱩᱨ ᱨᱮ ᱡᱚᱠᱷᱚᱱ ᱪᱟᱞᱟᱣᱮᱱᱟ ᱱᱚᱝᱠᱟ, ᱛᱚᱨᱩᱱ ᱫᱟ ᱵᱟᱝᱞᱟ ᱦᱤᱱᱫᱤ ᱵᱷᱟᱜᱮᱭ ᱥᱮᱨᱮᱧ ᱫᱟᱲᱮᱭᱟᱜ ᱜᱮᱭᱟ᱾ ᱟᱫᱚ ᱩᱱᱤ ᱢᱤᱛᱟᱹᱧ ᱠᱟᱱᱟ, "ᱛᱚᱨᱩᱱ ᱫᱟ, ᱦᱤᱱᱫᱤ ᱰᱟᱵᱤᱝ ᱠᱚ ᱛᱟᱦᱞᱮ ᱠᱮᱥᱮᱴ ᱵᱷᱟᱜᱮ?" ᱛᱚ ᱚᱱᱟ ᱞᱮᱠᱟᱛᱮ ᱯᱳᱭᱞᱳ ᱢᱤᱫᱴᱟᱝ ᱠᱮᱥᱮᱴ ᱦᱩᱭᱱᱟ ᱵᱟᱦᱟ ᱢᱟᱞᱟ᱾ ᱚᱱᱟ ᱡᱤᱞᱮᱞᱮ ᱡᱤᱞᱮᱞᱮ ᱟᱭᱳ ᱟᱭᱳ ᱡᱤᱞ, ᱦᱤᱞᱳ ᱢᱮ ᱦᱤᱞᱳ ᱢᱮ ᱫᱩᱞᱟᱹᱲ ᱵᱟᱦᱟ ᱦᱤᱞᱳ ᱢᱮ᱾ ᱟᱪᱪᱷᱟ, ᱱᱚᱜᱼᱚᱭ ᱱᱚᱣᱟ ᱠᱮᱥᱮᱴ ᱟᱹᱰᱤ ᱜᱟᱱ ᱢᱟᱨᱠᱮᱴ ᱨᱮ ᱪᱟᱹᱞᱩᱭᱮᱱᱟ᱾ ᱟᱫᱚ ᱩᱱᱤ ᱠᱳᱢᱯᱟᱱᱤ ᱢᱚᱱᱮ ᱠᱮᱜᱼᱟᱭ ᱡᱮ ᱴᱷᱤᱠ ᱜᱮᱭᱟ, ᱱᱚᱣᱟ ᱢᱚᱱᱮ ᱦᱚᱭ ᱟᱹᱰᱤ ᱜᱟᱱ ᱪᱟᱹᱞᱩᱜ ᱜᱮᱭᱟ, ᱰᱤᱢᱟᱱᱰ ᱢᱮᱱᱟᱜᱼᱟ᱾ ᱤᱱᱟᱹ ᱛᱟᱭᱱᱚᱢ ᱢᱤᱫᱴᱟᱝ ᱢᱤᱫᱴᱟᱝ ᱚᱯᱷᱟᱨ, ᱟᱫᱚ ᱢᱮᱱᱫᱟ, "ᱮᱭ ᱜᱟᱱ ᱜᱩᱱᱳ, ᱮᱭ ᱜᱟᱱ ᱜᱩᱱᱳ, ᱮᱭ ᱱᱚᱣᱟ ᱥᱮᱨᱮᱧ ᱠᱚ, ᱱᱚᱣᱟ ᱠᱚ ᱰᱟᱵᱤᱝ ᱢᱮ, ᱱᱚᱣᱟ ᱠᱚ ᱰᱟᱵᱤᱝ ᱢᱮ, ᱱᱚᱣᱟ ᱠᱚ ᱰᱟᱵᱤᱝ ᱢᱮ᱾" ᱤᱱᱠᱟᱹᱛᱮ ᱵᱟᱹᱲᱛᱤᱭᱮᱱᱟ᱾ ᱢᱟᱱᱮ ᱟᱹᱞᱤᱧᱟᱜ ᱫᱚ ᱚᱱᱠᱟᱱ ᱤᱪᱪᱷᱟᱹ ᱫᱚ ᱵᱟᱝ ᱛᱟᱦᱮᱸ ᱠᱟᱱᱟ, ᱚᱱᱠᱟᱱ ᱴᱮᱱᱰᱮᱱᱥᱤ ᱫᱚ ᱵᱟᱹᱱᱩᱜᱼᱟ ᱡᱮ ᱱᱚᱣᱟ ᱦᱤᱱᱫᱤ ᱠᱚᱞᱤᱧ ᱰᱟᱵᱤᱝ ᱜᱮ, ᱢᱮᱱᱠᱷᱟᱱ ᱠᱳᱢᱯᱟᱱᱤᱭᱟᱜ ᱠᱟᱛᱷᱟ ᱛᱮ ᱱᱚᱣᱟ ᱫᱚ ᱠᱚᱨᱟᱣ ᱦᱩᱭ ᱞᱮᱱᱟ᱾ ᱟᱪᱪᱷᱟ, ᱟᱪᱪᱷᱟ, ᱡᱟᱠ, ᱱᱚᱣᱟ ᱟᱹᱵᱤᱱᱟᱜ ᱱᱚᱜᱼᱚ ᱱᱚᱣᱟ ᱚᱱᱛᱚᱨ ᱨᱮᱱᱟᱜ ᱠᱟᱛᱷᱟ, ᱦᱳᱭ, ᱵᱟ ᱡᱟᱦᱟᱸ ᱯᱟᱵᱽᱞᱤᱠ ᱠᱚᱣᱟᱜ ᱡᱟᱦᱟᱸ ᱠᱩᱠᱞᱤ ᱛᱟᱦᱮᱸ ᱠᱟᱱᱟ, ᱦᱮᱸ, ᱦᱮᱸ, ᱡᱮ ᱛᱚᱨᱩᱱ ᱫᱟ ᱫᱚ ᱱᱚᱜᱼᱚ ᱱᱚᱝᱠᱟᱱᱟᱜ ᱮ, ᱦᱳᱭ, ᱥᱮᱨᱮᱧᱮᱫ ᱛᱟᱦᱮᱸᱫ᱾ ᱦᱳᱭ, ᱦᱳᱭ᱾ ᱛᱮᱦᱮᱧ ᱦᱚᱭᱛᱳ ᱚᱱᱟ ᱵᱷᱩᱞ ᱦᱚᱭᱛᱳ ᱨᱟᱹᱯᱩᱫᱚᱜ ᱛᱟᱠᱚᱣᱟ, ᱡᱮ ᱛᱚᱨᱩᱱ ᱫᱟ ᱱᱚᱣᱟ ᱴᱮᱞᱮᱱᱴ ᱢᱮᱱᱟᱜ ᱛᱟᱭᱟ, ᱡᱟᱦᱟᱸ ᱦᱤᱱᱫᱤ ᱛᱮ, ᱡᱟᱦᱟᱸ ᱵᱟᱝᱞᱟ ᱛᱮ, ᱡᱟᱦᱟᱸ ᱥᱟᱱᱛᱟᱲ ᱛᱮ ᱥᱚᱢᱟᱱ ᱛᱮ ᱨᱟᱦᱟ ᱟᱛᱮ ᱥᱮᱨᱮᱧ ᱫᱟᱲᱮᱭᱟᱜᱼᱟᱭ᱾ ᱦᱳᱭ, ᱦᱳᱭ᱾ ᱟᱨ ᱛᱮᱦᱮᱧ ᱪᱮᱫᱟᱜ ᱵᱟ ᱫᱤᱠᱩ ᱨᱟᱹᱲ ᱨᱟᱦᱟ ᱟᱡᱟᱜ ᱟᱲᱟᱝ ᱨᱮ ᱢᱮᱱᱟᱜᱼᱟ, ᱢᱩᱞ ᱠᱟᱨᱚᱱ ᱦᱩᱭᱩᱜ ᱠᱟᱱᱟ ᱡᱟᱦᱟᱸᱭ ᱠᱚ ᱟᱛᱮ ᱥᱮᱨᱮᱧ ᱛᱟᱦᱮᱸᱫ ᱩᱱᱠᱩ ᱫᱚ ᱥᱟᱱᱛᱟᱲ ᱫᱚᱠᱚ ᱵᱟᱝ ᱠᱟᱱ ᱛᱟᱦᱮᱸᱫ᱾ ᱦᱳᱭ᱾ ᱩᱱᱠᱩ ᱫᱚ ᱮᱴᱟᱜ ᱡᱟᱹᱛᱤ ᱠᱟᱱᱟ ᱠᱚ, ᱦᱳᱭ, ᱡᱟᱦᱟᱸ ᱚᱱᱟ ᱨᱟᱦᱟ ᱛᱮ ᱵᱟᱠᱚ ᱨᱩ ᱫᱟᱲᱮᱭᱟᱜᱼᱟ, ᱡᱟᱦᱟᱸ ᱫᱚᱝ ᱞᱟᱜᱽᱲᱮ ᱨᱟᱦᱟ ᱛᱮ ᱵᱟᱠᱚ ᱨᱩ ᱫᱟᱲᱮᱭᱟᱜᱼᱟ᱾ ᱛᱚ ᱚᱱᱟ ᱨᱮᱱᱟᱜ ᱚᱨᱥᱚᱝ ᱜᱮ ᱟᱵᱚ ᱮᱴᱟᱜ ᱥᱮᱨᱮᱧ ᱠᱚᱨᱮ ᱦᱚᱸ ᱢᱤᱫ ᱵᱟᱨ ᱵᱚᱱ, ᱦᱳᱭ, ᱦᱳᱭ, ᱧᱮᱞ ᱧᱟᱢ ᱟᱠᱟᱫᱼᱟ᱾ ᱛᱚ ᱱᱚᱣᱟ ᱫᱚ ᱥᱟᱹᱨᱤ ᱠᱟᱱ ᱜᱮᱭᱟ ᱚᱵᱷᱤᱡᱳᱜᱽ ᱫᱚ, ᱦᱮᱸ, ᱦᱮᱸ, ᱢᱮᱱᱠᱷᱟᱱ ᱪᱮᱫᱟᱜ? ᱦᱮᱸ᱾ ᱚᱱᱟ ᱫᱚ ᱛᱮᱦᱮᱧ ᱵᱚᱱ, ᱦᱮᱸ, ᱯᱟᱨᱪᱷᱟ ᱧᱚᱜ ᱮᱱᱟ, ᱦᱮᱸ, ᱡᱮ ᱱᱚᱜᱼᱚ ᱱᱚᱝᱠᱟᱱᱟᱜ ᱯᱚᱨᱤᱥᱛᱷᱤᱛᱤ ᱜᱮ, ᱦᱳᱭ, ᱛᱚᱨᱩᱱ ᱫᱟ ᱫᱚ ᱱᱚᱜᱼᱚ ᱱᱚᱝᱠᱟ ᱥᱮᱨᱮᱧ ᱦᱚᱪᱚ ᱞᱮᱫᱮᱭᱟ᱾ ᱟᱹᱰᱤ ᱥᱟᱨᱦᱟᱣ᱾ ᱟᱪᱪᱷᱟ, ᱟᱹᱵᱤᱱ ᱥᱚᱢᱚᱭ, ᱩᱱ ᱥᱚᱢᱚᱭ ᱨᱮ ᱥᱤᱝᱜᱟᱨ ᱠᱚᱫᱚ ᱚᱠᱚᱭ ᱠᱚ? ᱟᱹᱞᱤᱧᱟᱜ ᱞᱟᱦᱟ ᱨᱮᱠᱚ ᱛᱟᱦᱮᱸ ᱠᱟᱱᱟ ᱱᱩᱭ ᱵᱤᱱᱚᱱᱫᱚ ᱥᱚᱨᱮᱱ ᱵᱚᱞᱮ ᱢᱤᱫ ᱦᱚᱲᱮ ᱛᱟᱦᱮᱸ ᱠᱟᱱᱟᱭ, ᱟᱨ ᱥᱤᱢᱚᱞ ᱴᱩᱰᱩᱭ ᱛᱟᱦᱮᱸ ᱠᱟᱱᱟᱭ, ᱡᱤᱵᱚᱱ ᱢᱩᱨᱢᱩ, ᱱᱩᱠᱩ ᱫᱚᱠᱚ ᱛᱟᱦᱮᱸ ᱠᱟᱱ ᱜᱮᱭᱟ᱾ ᱤᱱᱟᱹ ᱛᱟᱭᱱᱚᱢ ᱠᱚᱠᱚ ᱦᱮᱡ ᱮᱱᱟ ᱥᱟᱣᱟᱱ, ᱥᱟᱣᱱᱟ, ᱨᱩᱰᱩ, ᱠᱩᱲᱤ ᱠᱚ ᱵᱷᱤᱛᱨᱤ ᱨᱮ ᱥᱮᱯᱟᱞᱤ ᱛᱟᱦᱮᱸ ᱠᱟᱱᱟᱭ, ᱟᱨ ᱥᱩᱥᱩᱢᱟ, ᱜᱤᱛᱟ, ᱨᱟᱱᱤ, ᱵᱷᱟᱜᱮ ᱠᱚ ᱥᱮᱨᱮᱧᱮᱫ᱾ ᱤᱱᱠᱩ ᱵᱮᱜᱚᱨ ᱦᱚᱸ ᱱᱟᱣᱟ ᱱᱟᱣᱟ ᱡᱟᱦᱟᱸᱭ ᱠᱚ ᱢᱮᱱᱟᱜ ᱠᱚᱣᱟ, ᱱᱟᱣᱟ ᱥᱤᱝᱜᱟᱨ ᱠᱚ ᱵᱷᱟᱜᱮ ᱠᱚ ᱥᱮᱨᱮᱧᱮᱫᱼᱟ᱾ ᱡᱩᱫᱤ ᱡᱚᱛᱚ ᱦᱚᱲᱟᱜ ᱧᱩᱛᱩᱢ ᱫᱚ ᱵᱟᱲᱟᱭ ᱵᱟᱹᱱᱩᱜᱼᱟ, ᱢᱮᱱᱠᱷᱟᱱ ᱡᱟᱦᱟᱸ ᱠᱮᱥᱮᱴ ᱠᱚ ᱩᱰᱩᱠᱚᱜ ᱠᱟᱱᱟ, ᱧᱮᱞᱮᱫᱼᱟ, ᱵᱮᱥ ᱜᱤᱧ ᱵᱩᱡᱷᱟᱹᱣ ᱜᱮᱭᱟ᱾ ᱤᱱᱟᱹ ᱠᱚ ᱵᱷᱤᱛᱨᱤ ᱨᱮ ᱢᱤᱫ ᱦᱚᱲᱟᱜ ᱧᱩᱛᱩᱢ ᱞᱟᱹᱭ ᱜᱟᱱᱚᱜᱼᱟ, ᱢᱟᱱᱮ ᱤᱧ ᱴᱷᱮᱱ ᱦᱚᱸ ᱦᱮᱡ ᱵᱟᱲᱟ ᱟᱠᱟᱱᱟᱭ, ᱢᱤᱫᱴᱟᱝ ᱢᱤᱭᱩᱡᱤᱥᱤᱭᱟᱱ ᱢᱮᱱᱟᱭᱟ, ᱚᱨᱜᱟᱱᱮ ᱠᱚᱴᱟᱵ ᱜᱮᱭᱟ, ᱵᱷᱟᱜᱮ ᱠᱚᱴᱟᱵᱟᱭ, ᱥᱩᱵᱷᱟᱥ ᱢᱩᱨᱢᱩ᱾ ᱟᱨ ᱩᱱᱤ ᱚᱲᱟᱜ ᱜᱚᱢᱠᱮ ᱜᱮ, ᱢᱚᱱᱤ ᱛᱟᱭ ᱧᱩᱛᱩᱢ, ᱢᱚᱱᱤ ᱢᱩᱨᱢᱩ, ᱵᱷᱟᱜᱮ ᱠᱤᱱ ᱥᱮᱨᱮᱧ ᱮᱫᱟ᱾ ᱟᱪᱪᱷᱟ, ᱟᱹᱵᱤᱱᱟᱜ ᱥᱮᱨᱮᱧ ᱞᱟᱭᱤᱱ ᱨᱮ ᱚᱱᱠᱟᱱᱟᱜ ᱟᱱᱟᱴ ᱠᱚᱫᱚ ᱪᱮᱫ ᱪᱮᱫ ᱦᱩᱭ ᱟᱠᱟᱱᱟ? ᱟᱱᱟᱴ ᱢᱟ ᱟᱹᱰᱤ ᱨᱚᱠᱚᱢ, ᱟᱹᱰᱤ ᱜᱟᱱ᱾ ᱢᱟᱱᱮ ᱯᱳᱭᱞᱳ ᱦᱩᱭᱩᱜ ᱠᱟᱱᱟ, ᱱᱤᱛᱟᱜ ᱟᱹᱞᱤᱧᱟᱜ ᱠᱟᱛᱷᱟ ᱞᱤᱧ ᱞᱟᱹᱭᱟ, ᱡᱟᱦᱟᱸ ᱪᱮᱛᱚᱱᱟ ᱢᱚᱱᱮ ᱛᱟᱦᱮᱸ ᱠᱟᱱᱟ, ᱢᱟᱱᱮ ᱡᱟᱦᱟᱸ ᱮᱞᱟᱨᱴ, ᱡᱟᱦᱟᱸ ᱴᱮᱱᱰᱮᱱᱥᱤ, ᱚᱱᱟ ᱠᱤᱱᱛᱩ ᱞᱟᱦᱟᱛᱮ ᱩᱱᱟᱹᱜ ᱫᱚ ᱵᱟᱝ ᱛᱟᱦᱮᱸ ᱠᱟᱱᱟ᱾ ᱞᱟᱦᱟᱛᱮ ᱵᱟᱝ ᱛᱟᱦᱮᱸ ᱠᱟᱱᱟ, ᱢᱟᱱᱮ ᱱᱩᱱᱟᱹᱜ ᱜᱟᱹᱦᱤᱨ ᱪᱤᱱᱛᱟᱹ ᱵᱷᱟᱵᱽᱱᱟ ᱵᱟᱝ ᱦᱩᱭ ᱠᱚᱜᱼᱟ ᱡᱮ ᱱᱚᱰᱮ ᱠᱷᱚᱱ ᱯᱩᱨᱩᱞᱤᱭᱟᱹ ᱠᱤ ᱱᱚᱰᱮ ᱠᱷᱚᱱ ᱩᱲᱤᱥᱥᱟ ᱥᱮ ᱱᱚᱰᱮ ᱠᱷᱚᱱ ᱡᱷᱟᱲᱠᱷᱚᱸᱰ ᱯᱨᱳᱜᱨᱟᱢ ᱪᱟᱞᱟᱜ ᱦᱩᱭᱩᱜᱼᱟ, ᱟᱹᱰᱤ ᱮᱰᱵᱷᱟᱱᱥ ᱩᱰᱩᱠᱚᱜ ᱦᱩᱭᱩᱜᱼᱟ, ᱢᱟᱱᱮ ᱵᱟᱝ ᱥᱮᱴᱮᱨ ᱞᱮᱱᱠᱷᱟᱱ ᱪᱮᱫ ᱦᱩᱭ ᱫᱟᱲᱮᱭᱟᱜᱼᱟ, ᱰᱟᱦᱟᱨ ᱨᱮ ᱟᱹᱰᱤ ᱜᱟᱱ ᱮᱴᱠᱮᱴᱚᱬᱮ ᱦᱩᱭ ᱫᱟᱲᱮᱭᱟᱜᱼᱟ᱾ ᱱᱚᱜᱼᱚᱭ ᱡᱮ ᱪᱮᱛᱚᱱ ᱢᱚᱱᱮ, ᱱᱚᱜᱼᱚᱭ ᱱᱚᱣᱟ, ᱛᱚ ᱱᱚᱣᱟ ᱠᱷᱟᱹᱛᱤᱨ ᱛᱮ ᱟᱹᱰᱤ ᱜᱟᱱ ᱢᱤᱫᱴᱟᱝ ᱯᱨᱳᱜᱨᱟᱢ ᱪᱟᱞᱟᱜ ᱢᱟᱱᱮ ᱟᱹᱰᱤ ᱜᱟᱱ ᱦᱚᱲ ᱟᱛᱮᱫ ᱢᱤᱫᱴᱟᱝ ᱠᱟᱹᱢᱤ ᱠᱟᱱᱟ᱾ ᱢᱤᱭᱩᱡᱤᱥᱤᱭᱟᱱ ᱢᱟ ᱢᱮᱱᱟᱜ ᱠᱚᱣᱟ, ᱰᱷᱳᱞ ᱯᱞᱮᱭᱟᱨ ᱢᱮᱱᱟᱭᱟ, ᱜᱤᱴᱟᱨ ᱯᱞᱮᱭᱟᱨ ᱢᱮᱱᱟᱭᱟ, ᱢᱤᱫᱴᱟᱝ ᱜᱨᱩᱯ ᱢᱮᱱᱟᱭᱟ, ᱛᱩᱢᱫᱟᱜ ᱴᱟᱢᱟᱠ ᱱᱩᱠᱩ ᱢᱮᱱᱟᱜ ᱠᱚᱣᱟ, ᱥᱤᱝᱜᱟᱨ ᱠᱚ ᱢᱮᱱᱟᱜ ᱠᱚᱣᱟ᱾ ᱤᱱᱟᱹ ᱛᱟᱭᱱᱚᱢ ᱞᱟᱦᱟᱛᱮ ᱱᱚᱰᱮ ᱠᱷᱚᱱ ᱥᱟᱣᱩᱱᱰ ᱪᱟᱞᱟᱣ ᱦᱩᱭ ᱠᱚᱜᱼᱟ, ᱥᱟᱣᱩᱱᱰ ᱤᱫᱤ ᱦᱩᱭ ᱠᱚᱜᱼᱟ, ᱥᱟᱣᱩᱱᱰ ᱢᱮᱱ ᱢᱮᱱᱟᱭᱟ᱾ ᱢᱚᱱᱮ ᱠᱟᱜ ᱵᱤᱱ 14 ᱠᱤ 15 ᱡᱚᱱ ᱪᱟᱞᱟᱜ ᱦᱩᱭᱩᱜ ᱠᱟᱱᱟ, ᱠᱤ 18-20 ᱡᱚᱱ ᱪᱟᱞᱟᱜ ᱦᱩᱭᱩᱜ ᱠᱟᱱᱟ, ᱤᱱᱟᱹ ᱠᱚ ᱵᱷᱤᱛᱨᱤ ᱨᱮ 10-12 ᱡᱚᱱ ᱠᱚ ᱥᱮᱴᱮᱨ ᱠᱟᱱᱟ, ᱵᱟᱨ ᱯᱮ ᱦᱚᱲ, ᱯᱮ ᱯᱩᱱ ᱦᱚᱲ ᱵᱟᱠᱚ ᱥᱮᱴᱮᱨ ᱫᱟᱲᱮ ᱟᱠᱟᱫᱼᱟ᱾ ᱩᱱᱠᱩ ᱛᱟᱺᱜᱤ ᱨᱮᱵᱤᱱ ᱛᱟᱦᱮᱸᱭᱮᱱᱟ᱾ ᱩᱱᱠᱩ ᱱᱚᱝᱠᱟᱱ ᱴᱟᱭᱤᱢ ᱨᱮᱠᱚ ᱦᱮᱡ ᱮᱱᱟ, ᱤᱱᱟᱹ ᱴᱟᱭᱤᱢ ᱨᱮ ᱜᱟᱹᱰᱤ ᱟᱲᱟᱜ ᱠᱟᱛᱮ ᱨᱟᱥᱛᱟ ᱨᱮ ᱡᱟᱦᱟᱱᱟᱜ ᱮᱴᱠᱮᱴᱚᱬᱮ ᱦᱩᱭᱱᱟ᱾ ᱛᱚ ᱱᱚᱝᱠᱟ ᱜᱮ ᱢᱤᱫᱴᱟᱝ ᱵᱤᱨᱵᱷᱩᱢ ᱨᱮ ᱢᱤᱫᱴᱟᱝ ᱯᱨᱳᱜᱨᱟᱢ ᱪᱟᱞᱟᱜ ᱦᱩᱭᱩᱜ ᱠᱟᱱᱟ, ᱟᱹᱞᱤᱧᱟᱜ ᱱᱟᱭᱤᱴ ᱛᱟᱦᱮᱸ ᱠᱟᱱᱟ ᱵᱤᱨᱵᱷᱩᱢ ᱨᱮᱭᱟᱜ ᱚᱱᱟ ᱵᱚᱱᱚᱵᱷᱮᱞᱟ ᱢᱤᱫᱴᱟᱝ ᱡᱟᱭᱜᱟ, ᱱᱚᱛᱮ ᱵᱳᱞᱯᱩᱨ, ᱦᱟᱱᱛᱮ ᱤᱞᱟᱢ ᱵᱟᱡᱟᱨ, ᱚᱱᱟ ᱛᱟᱞᱟᱢᱟᱞᱟ ᱡᱟᱭᱜᱟ ᱨᱮ᱾ ᱛᱚ ᱱᱚᱝᱠᱟ ᱜᱮ ᱛᱟᱨᱟᱥᱤᱧ ᱜᱟᱹᱰᱤ ᱟᱲᱟᱜ ᱦᱩᱭᱱᱟ, ᱜᱟᱹᱰᱤ ᱛᱟᱞᱟ ᱨᱟᱥᱛᱟ ᱨᱮ ᱱᱮᱥᱱᱟᱞ ᱦᱟᱭᱣᱮ ᱨᱮ ᱵᱟᱹᱲᱤᱡ ᱮᱱ ᱠᱷᱟᱱ ᱵᱟᱞᱮ ᱥᱮᱴᱮᱨ ᱫᱟᱲᱮᱭᱟᱫᱟ᱾ ᱴᱳᱴᱟᱞ ᱦᱟᱸᱰᱮ ᱡᱚᱛᱚ ᱞᱩᱴᱯᱟᱴ ᱦᱩᱭᱱᱟ, ᱡᱚᱛᱚ ᱠᱚ ᱨᱟᱹᱯᱩᱫ ᱤᱫᱤ ᱠᱮᱫᱟ᱾ ᱚᱱᱟ ᱟᱵᱤᱱᱟᱜ ᱡᱤᱭᱚᱱ ᱨᱮ ᱥᱚᱵ ᱠᱷᱚᱱ ᱠᱚᱴᱷᱤᱱ ᱢᱤᱫᱴᱮᱱ ᱥᱚᱢᱚᱭ ᱟᱨᱠᱤ᱾ ᱟᱹᱰᱤ ᱠᱚᱴᱷᱤᱱ ᱥᱚᱢᱚᱭ᱾ ᱤᱱᱟᱹ ᱛᱟᱭᱱᱚᱢ ᱟᱹᱰᱤ ᱜᱟᱱ ᱱᱚᱝᱠᱟ ᱦᱩᱭ ᱠᱟᱱᱟ, ᱢᱟᱱᱮ ᱫᱚᱠᱠᱷᱤᱱ ᱫᱤᱱᱟᱡᱽᱯᱩᱨ ᱢᱤᱫᱴᱟᱝ ᱯᱨᱳᱜᱨᱟᱢ ᱞᱮ ᱥᱮᱱᱚᱜ ᱠᱟᱱᱟ, ᱚᱱᱟ ᱦᱚᱸ ᱚᱱᱠᱟ ᱥᱮᱴᱮᱨ ᱱᱟᱞᱮ ᱥᱮᱢ ᱥᱮᱢ ᱴᱟᱭᱤᱢ ᱨᱮ, ᱢᱟᱱᱮ ᱱᱮᱜᱼᱮ ᱱᱚᱝᱠᱟ ᱡᱷᱟᱢᱮᱞᱟ ᱠᱚ ᱥᱨᱤᱥᱴᱤᱜᱼᱟ ᱟᱨ ᱴᱷᱤᱠ ᱚᱱᱟ ᱴᱟᱭᱤᱢ ᱨᱮᱞᱮ ᱥᱮᱴᱮᱨ ᱮᱱᱟ᱾ ᱤᱱᱟᱹ ᱛᱟᱭᱱᱚᱢ ᱢᱤᱫᱴᱟᱝ ᱛᱟᱦᱮᱸ ᱠᱟᱱᱟ ᱱᱚᱣᱟ ᱢᱮᱫᱽᱱᱟᱯᱩᱨ ᱨᱮᱭᱟᱜ, ᱚᱱᱟ ᱫᱚᱠᱚ ᱞᱟᱹᱭᱮᱜᱼᱟ ᱠᱮᱥᱤᱭᱟᱲᱤ᱾ ᱚᱸᱰᱮ ᱱᱚᱝᱠᱟ ᱦᱩᱭᱱᱟ, ᱤᱧ ᱞᱚᱠᱷᱚᱱ ᱫᱟ, ᱞᱚᱠᱷᱚᱱ ᱢᱩᱨᱢᱩᱭ ᱛᱟᱦᱮᱸ ᱠᱟᱱᱟ, ᱤᱧ ᱥᱟᱶᱛᱮ ᱢᱤᱫᱴᱟᱝ ᱫᱤᱠᱩ ᱠᱩᱲᱤ ᱛᱟᱦᱮᱸ ᱠᱟᱱᱟ ᱤᱱᱫᱨᱟᱱᱤ, ᱟᱨ ᱞᱚᱠᱷᱚᱱ ᱫᱟ ᱵᱟᱹᱦᱩᱭ ᱛᱟᱦᱮᱸ ᱠᱟᱱᱟ, ᱥᱤᱝ ᱨᱟᱭ ᱛᱟᱦᱮᱸ ᱠᱟᱱᱟᱭ ᱠᱤᱵᱳᱨᱰ ᱢᱤᱭᱩᱡᱤᱠ, ᱮᱴᱟᱜ ᱢᱤᱭᱩᱡᱤᱥᱤᱭᱟᱱ ᱠᱚᱠᱚ ᱛᱟᱦᱮᱸ ᱠᱟᱱᱟ᱾ ᱛᱚ ᱚᱱᱠᱟ ᱜᱮ ᱠᱳᱞᱟᱜᱷᱟᱴ ᱨᱮ ᱱᱚᱝᱠᱟ ᱡᱟᱢ ᱦᱩᱭᱮᱱ ᱛᱟᱞᱮᱭᱟ᱾ ᱡᱟᱢ ᱠᱷᱟᱹᱛᱤᱨ ᱨᱮ ᱟᱹᱰᱤ ᱟᱹᱰᱤ ᱜᱟᱱ, ᱟᱹᱰᱤ ᱜᱟᱱ, ᱢᱟᱱᱮ ᱞᱟᱹᱭ ᱞᱮᱠᱷᱟᱱ ᱟᱹᱰᱤ ᱴᱟᱭᱤᱢ ᱞᱟᱜᱟᱜᱼᱟ, ᱥᱚᱨᱴ ᱛᱮᱜᱮᱧ ᱞᱟᱹᱭᱮᱜᱼᱟ᱾ ᱛᱚ ᱥᱮᱴᱮᱨ ᱱᱟᱞᱮ, ᱩᱱ ᱫᱚ ᱵᱟᱡᱟᱜ ᱠᱟᱱᱟ 12ᱴᱟ, 12ᱴᱟ 10, 15, 20 ᱱᱚᱝᱠᱟ ᱧᱤᱫᱟᱹ᱾ ᱚᱞᱨᱮᱰᱤ ᱩᱱᱫᱚ ᱵᱮᱥ ᱡᱷᱟᱢᱮᱞᱟ ᱥᱨᱤᱥᱴᱤ, ᱠᱟᱹᱴᱤᱡ ᱮᱱᱮᱜᱮ ᱨᱟᱹᱯᱩᱫ ᱠᱚ ᱫᱷᱩᱨᱟᱹᱣ ᱠᱟᱱᱟ᱾ ᱟᱹᱰᱤ ᱢᱮᱥᱤᱱ ᱯᱚᱛᱨᱚ, ᱢᱟᱭᱠᱨᱳᱯᱷᱳᱱ, ᱦᱟᱱᱟ ᱱᱤᱭᱟᱹ ᱠᱚ ᱚᱰᱤᱭᱮᱱᱥ ᱠᱚ ᱦᱟᱛᱟᱣ ᱵᱟᱲᱟ ᱟᱠᱟᱫᱼᱟ᱾ ᱡᱟᱭᱦᱳᱠ, ᱪᱟᱞᱟᱣ ᱠᱟᱛᱮᱫ ᱚᱱᱟ ᱠᱚᱞᱮ ᱛᱷᱟᱢᱟᱛᱷᱟᱢᱤᱭᱮᱱᱟ᱾ ᱪᱟᱞᱟᱣ ᱠᱟᱛᱮᱫ ᱯᱨᱳᱜᱨᱟᱢ ᱞᱮ ᱮᱦᱚᱵ ᱠᱮᱜᱼᱟ᱾ ᱯᱨᱳᱜᱨᱟᱢ ᱢᱩᱪᱟᱹᱫ ᱨᱮ ᱠᱚᱢᱤᱴᱤ ᱟᱞᱮ ᱠᱚ ᱫᱟᱹᱵᱤᱭᱟᱫ ᱞᱮᱭᱟ, 20,000 ᱴᱟᱠᱟ ᱮᱢ ᱦᱚᱴᱚ ᱠᱟᱜ ᱯᱮ᱾ 20,000 ᱴᱟᱠᱟ ᱵᱟᱞᱮ ᱮᱢ ᱫᱟᱲᱮᱭᱟᱫᱟ᱾ ᱢᱩᱪᱟᱹᱫ ᱨᱮ ᱥᱤᱝᱨᱟᱭ ᱥᱚᱨᱮᱱᱟᱜ, ᱥᱤᱝᱨᱟᱭᱟᱜ ᱠᱤᱵᱳᱨᱰ ᱚᱨᱜᱮᱱ ᱞᱮ ᱫᱚᱦᱚ ᱦᱚᱴᱚ ᱠᱟᱜᱼᱟ᱾ ᱱᱚᱝᱠᱟ ᱟᱹᱰᱤ ᱜᱟᱱ ᱜᱷᱚᱴᱚᱱᱟ᱾ ᱢᱟᱱᱮ ᱫᱩᱠ ᱮᱠᱥᱯᱤᱨᱤᱭᱮᱱᱥ ᱦᱚᱸ ᱟᱹᱰᱤ ᱥᱟᱸᱜᱮ ᱢᱮᱱᱟᱜᱼᱟ᱾ ᱟᱹᱰᱤ ᱥᱟᱸᱜᱮ, ᱟᱹᱰᱤ ᱥᱟᱸᱜᱮ᱾ ᱟᱪᱪᱷᱟ, ᱥᱮᱨᱮᱧ ᱨᱮᱱᱟᱜ ᱚᱱᱠᱟᱱᱟᱜ ᱪᱮᱫ ᱠᱷᱚᱱ ᱢᱤᱫᱴᱟᱝ ᱥᱟᱦᱚᱥ ᱵᱤᱱ ᱧᱟᱢ ᱠᱮᱫᱟ ᱥᱮᱨᱮᱧ ᱨᱮ? ᱚᱱᱟ ᱫᱚ ᱪᱮᱫ ᱞᱮᱠᱟ, ᱩᱱ ᱡᱚᱠᱷᱚᱡ ᱢᱟ ᱱᱚᱣᱟ ᱴᱤᱵᱷᱤ ᱠᱚᱫᱚ ᱵᱟᱝ ᱛᱟᱦᱮᱸ ᱠᱟᱱᱟ, ᱩᱱ ᱫᱚ ᱱᱚᱣᱟ ᱨᱮᱰᱤᱭᱳ ᱨᱮᱭᱟᱜ ᱠᱟᱞᱪᱟᱨ ᱵᱮᱥᱤ ᱛᱟᱦᱮᱸ ᱠᱟᱱᱟ᱾ ᱛᱚ ᱚᱱᱟ ᱨᱮᱰᱤᱭᱳ ᱨᱮ ᱵᱤᱥᱮᱥ ᱠᱚᱨᱮ ᱱᱩᱭ ᱢᱚᱦᱚᱢᱢᱚᱫ ᱨᱚᱯᱷᱤ ᱵᱟ ᱟᱥᱟ ᱵᱷᱳᱥᱞᱮ, ᱠᱤᱥᱳᱨ ᱠᱩᱢᱟᱨ, ᱱᱩᱠᱩᱣᱟᱜ ᱥᱮᱨᱮᱧ ᱤᱧ ᱟᱸᱡᱚᱢᱟ᱾ ᱢᱤᱫᱴᱟᱝ ᱥᱮᱨᱮᱧ ᱟᱹᱰᱤ ᱵᱷᱤᱛᱨᱤ ᱨᱮ ᱜᱟᱹᱦᱤᱨ ᱨᱮ ᱵᱟᱡᱟᱣ ᱤᱧ ᱠᱟᱱᱟ᱾ ᱟᱫᱚ ᱦᱩᱰᱤᱧ ᱠᱷᱚᱱ ᱢᱟ ᱟᱹᱰᱤ ᱫᱩᱠ ᱛᱤᱧ ᱦᱟᱨᱟ ᱟᱠᱟᱱᱟ᱾ ᱩᱱ ᱡᱚᱠᱷᱮᱡ ᱢᱟᱱᱮ ᱱᱩᱭ ᱥᱮᱨᱮᱧ ᱜᱮ ᱛᱟᱦᱮᱸ ᱠᱟᱱᱟ ᱤᱧᱤᱡ ᱜᱟᱛᱮ᱾ ᱢᱟᱱᱮ ᱱᱚᱝᱠᱟ ᱢᱤᱫᱴᱟᱝ ᱫᱩᱠ ᱨᱮᱭᱟᱜ ᱥᱮᱨᱮᱧ, ᱢᱟᱱᱮ ᱫᱩᱠ ᱥᱚᱢᱚᱭ ᱧᱮᱞ ᱠᱚᱣᱟᱧ ᱚᱠᱚᱭ ᱦᱚᱸ ᱵᱟᱹᱱᱩᱜ ᱠᱚᱣᱟ, ᱢᱟᱱᱮ ᱱᱚᱝᱠᱟᱱ ᱜᱚᱲᱚ ᱥᱚᱯᱚᱦᱚᱫ ᱞᱮᱠᱟ, ᱡᱟᱦᱟᱱᱟᱜ ᱜᱚᱲᱚ ᱞᱮᱠᱟ, ᱠᱤ ᱫᱩᱠ ᱨᱮ ᱡᱟᱦᱟᱱᱟᱜ ᱜᱚᱲᱚ ᱥᱚᱯᱚᱦᱚᱫ᱾ ᱩᱱ ᱡᱚᱠᱷᱚᱡ ᱤᱧ ᱧᱮᱞ ᱠᱮᱫᱟ ᱡᱟᱦᱟᱱᱟᱜ ᱢᱤᱫᱴᱟᱝ ᱫᱩᱠ ᱨᱮᱭᱟᱜ ᱥᱮᱨᱮᱧ ᱡᱩᱫᱤᱧ ᱥᱮᱨᱮᱧᱟ, ᱵᱷᱟᱹᱜᱤ ᱢᱤᱫᱴᱟᱝ ᱥᱮᱨᱮᱧ ᱥᱮᱨᱮᱧ ᱠᱮᱭᱟ, ᱢᱟᱭᱤᱱᱰ ᱯᱷᱨᱮᱥ ᱮᱱᱟ᱾ ᱯᱷᱨᱮᱥ ᱮᱱᱟ᱾ ᱩᱱ ᱠᱷᱚᱱᱟᱜ ᱤᱧ ᱵᱩᱡᱷᱟᱹᱣ ᱞᱮᱭᱟ ᱥᱮᱨᱮᱧ ᱦᱩᱭᱩᱜ ᱠᱟᱱ ᱛᱤᱧᱟᱹ ᱤᱧᱤᱡ ᱫᱚᱥᱨᱟ ᱨᱤᱱᱤᱡ ᱜᱟᱛᱮ᱾ ᱜᱟᱛᱮ, ᱟᱥᱚᱞ ᱥᱚᱝᱜᱮ᱾ ᱟᱨ ᱱᱩᱭ ᱡᱩᱫᱤ ᱛᱟᱦᱮᱱᱟ ᱤᱧᱟᱹᱜ ᱡᱤᱭᱚᱱ ᱨᱮ, ᱴᱷᱤᱠ ᱜᱮᱭᱟ, ᱞᱟᱦᱟ ᱫᱟᱲᱮᱭᱟᱜᱼᱟ᱾ ᱡᱤᱭᱚᱱ ᱨᱮ ᱥᱩᱠᱤᱧ ᱧᱟᱢᱟ᱾ ᱥᱩᱠᱤᱧ ᱧᱟᱢᱟ᱾ ᱵᱟᱦ, ᱟᱹᱰᱤ ᱪᱮᱦᱨᱟ᱾ ᱟᱹᱵᱤᱱᱟᱜ ᱱᱚᱜᱼᱚᱭ ᱥᱮᱨᱮᱧ ᱥᱮᱬᱟ ᱥᱚᱢᱚᱭ ᱟᱹᱰᱤ ᱨᱚᱠᱚᱢ ᱮᱴᱠᱮᱴᱚᱬᱮ ᱵᱤᱱ ᱧᱟᱢ ᱠᱟᱜᱼᱟ, ᱟᱹᱰᱤ ᱜᱟᱱ ᱦᱚᱲᱟᱜ ᱵᱟᱫᱷᱚᱠ ᱵᱤᱱ ᱮᱢ ᱠᱟᱜ ᱵᱤᱱᱟ ᱠᱚ᱾ ᱢᱮᱱᱠᱷᱟᱱ ᱡᱚᱠᱷᱚᱱ ᱥᱮᱨᱮᱧ ᱠᱚᱵᱤᱱ ᱪᱟᱞᱟᱜ ᱛᱟᱦᱮᱸᱫ ᱛᱟᱞᱟ ᱧᱤᱫᱟᱹ, ᱡᱟᱦᱟᱸ ᱜᱟᱰᱟ ᱫᱷᱟᱨᱮ ᱨᱮ, ᱚᱠᱟᱨᱮ ᱢᱟᱹᱱᱢᱤ ᱜᱮ ᱵᱟᱹᱱᱩᱜ ᱠᱚᱣᱟ, ᱮᱠᱞᱟ ᱜᱮ ᱱᱤᱥᱚᱱ ᱵᱮᱲᱟ ᱨᱮ, ᱡᱮ ᱵᱚᱛᱚᱨ ᱠᱚ ᱵᱟᱵᱤᱱ ᱵᱩᱡᱷᱟᱹᱣ ᱛᱟᱦᱮᱸᱫ? ᱟᱹᱰᱤ ᱥᱟᱨᱦᱟᱣ ᱱᱚᱣᱟ ᱞᱟᱹᱭ ᱞᱟᱹᱜᱤᱫ ᱛᱮ᱾ ᱦᱤᱲᱤᱧ ᱞᱮᱜᱼᱟ ᱞᱤᱧ, ᱵᱷᱟᱹᱜᱤ ᱠᱟᱛᱷᱟ ᱵᱤᱱ ᱩᱭᱦᱟᱹᱨᱟᱜ ᱞᱤᱧᱟ᱾ ᱢᱤᱫᱴᱟᱝ ᱜᱷᱚᱴᱚᱱᱟ ᱞᱤᱧ ᱞᱟᱹᱭ ᱞᱮᱜᱮ ᱱᱚᱣᱟ ᱵᱟᱠᱷᱨᱟ ᱛᱮ᱾ ᱟᱹᱞᱤᱧ ᱚᱲᱟᱜ ᱨᱮ ᱥᱮᱨᱮᱧ ᱞᱤᱧ ᱯᱨᱮᱠᱴᱤᱥ ᱜᱮ, ᱵᱤᱥᱮᱥ ᱠᱟᱭᱛᱮ ᱚᱱᱮ ᱡᱟᱦᱟᱸ ᱨᱟᱜᱽ ᱨᱟᱜᱤᱱᱤ, ᱱᱚᱣᱟ ᱥᱟᱱᱛᱟᱲ ᱠᱚ ᱵᱷᱤᱛᱨᱤ ᱵᱟ ᱟᱵᱚ ᱦᱟᱯᱲᱟᱢ ᱠᱚ ᱵᱷᱤᱛᱨᱤ ᱨᱮ ᱱᱚᱣᱟ ᱫᱚ ᱪᱮᱫ ᱮ ᱯᱨᱮᱠᱴᱤᱥ ᱮᱜᱼᱟ, ᱦᱮᱸ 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 ᱠᱟᱱᱟᱭ, ᱱᱚᱝᱠᱟ ᱫᱚ ᱪᱮᱫ ᱦᱩᱭᱩᱜ ᱠᱟᱱᱟ? ᱚᱱᱟ ᱠᱷᱟᱹᱛᱤᱨ ᱛᱮ ᱵᱟᱠᱚ ᱠᱩᱥᱤ ᱠᱮᱞᱤᱧᱟ ᱚᱲᱟᱜ ᱨᱮ᱾ ᱟᱫᱚ ᱚᱱᱟ ᱛᱮᱞᱤᱧ ᱪᱤᱠᱟᱹ ᱠᱮᱭᱟ, ᱟᱹᱞᱤᱧᱟᱜ ᱢᱤᱫᱴᱟᱝ ᱜᱟᱰᱟ ᱥᱟᱦᱟ, ᱢᱟᱱᱮ ᱚᱲᱟᱜ ᱥᱟᱦᱟ ᱨᱮᱜᱮ ᱢᱤᱫᱴᱟᱝ ᱜᱟᱰᱟ ᱢᱮᱱᱟᱜᱼᱟ᱾ ᱚᱱᱟ ᱜᱟᱰᱟ ᱨᱮᱭᱟᱜ ᱵᱟᱸᱫᱷ ᱨᱮ ᱫᱩᱲᱩᱵ ᱠᱟᱛᱮ ᱚᱱᱟ ᱦᱟᱨᱢᱳᱱᱤᱭᱟᱢ ᱞᱤᱧ ᱤᱫᱤ ᱠᱮᱜᱼᱟ, ᱚᱱᱟ ᱵᱚᱥᱛᱟ ᱟᱴᱮᱫ ᱠᱟᱛᱮ ᱚᱸᱰᱮ ᱞᱤᱧ ᱯᱨᱮᱠᱴᱤᱥ ᱠᱮᱜᱼᱟ᱾ ᱢᱤᱫ ᱫᱤᱱᱟᱜ ᱜᱷᱚᱴᱚᱱᱟ ᱞᱤᱧ ᱞᱟᱹᱭ ᱞᱮᱜᱮ᱾ ᱜᱷᱚᱴᱚᱱᱟ ᱫᱚ ᱱᱚᱝᱠᱟ ᱠᱟᱱᱟ, ᱢᱟᱱᱮ ᱚᱱᱟ ᱞᱤᱧ ᱞᱟᱹᱭ ᱞᱮᱠᱷᱟᱱ ᱜᱮ ᱦᱚᱲᱢᱚ ᱩᱵ ᱠᱚ ᱛᱤᱸᱜᱩᱱ ᱛᱟᱹᱞᱤᱧ ᱜᱮᱭᱟ᱾ ᱢᱟᱱᱮ ᱱᱚᱝᱠᱟᱱᱟᱜ ᱜᱷᱚᱴᱚᱱᱟ ᱠᱟᱱᱟ, ᱟᱹᱵᱤᱱᱟᱜ ᱦᱚᱸ ᱛᱤᱸᱜᱩᱱ᱾ ᱯᱨᱮᱠᱴᱤᱥ ᱫᱟᱞᱤᱧ, ᱚᱱᱟ ᱫᱚ ᱛᱟᱦᱮᱸ ᱠᱟᱱᱟ ᱱᱚᱝᱠᱟ ᱵᱨᱤᱦᱚᱥᱯᱚᱛᱤᱵᱟᱨ, ᱯᱩᱨᱱᱤᱢᱟ ᱛᱟᱦᱮᱸ ᱠᱟᱱᱟ, ᱠᱩᱱᱟᱹᱢᱤ ᱪᱟᱸᱫᱚ᱾ ᱛᱚ ᱧᱤᱫᱟᱹ ᱩᱱ ᱫᱚ ᱦᱩᱭᱩᱜᱼᱟ, ᱧᱤᱫᱟᱹ 12ᱴᱟ ᱯᱟᱨᱚᱢ ᱟᱠᱟᱱᱟ᱾ ᱢᱤᱫᱴᱟᱝ ᱨᱟᱜᱽ ᱞᱤᱧ ᱯᱨᱮᱠᱴᱤᱥᱮᱜᱼᱟ, ᱫᱤᱠᱩ ᱛᱮᱠᱚ ᱚᱱᱟ ᱦᱤᱱᱫᱤ ᱨᱟᱜᱽ, ᱡᱷᱟᱱᱟᱱᱟᱱᱟ ᱡᱷᱟᱱᱟᱱᱟᱱᱟ ᱯᱟᱭᱮᱞᱟ ᱵᱟᱡᱮ, ᱡᱷᱟᱱᱟᱱᱟᱱᱟ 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 ᱡᱷᱟᱱᱟᱱᱟ, ᱱᱚᱝᱠᱟ ᱢᱤᱫᱴᱟᱝ ᱢᱮᱱᱟᱜᱼᱟ᱾ ᱟᱹᱰᱤ ᱢᱟᱱᱮ ᱢᱤᱫ ᱢᱚᱱᱮ ᱛᱮᱞᱤᱧ ᱯᱨᱮᱠᱴᱤᱥᱮᱜᱼᱟ᱾ ᱛᱚ ᱟᱪᱠᱟ ᱢᱚᱱᱮ ᱦᱩᱭᱱᱟ ᱤᱧᱟᱹᱜ ᱥᱟᱦᱟᱨᱮ ᱚᱱᱟ ᱜᱷᱩᱸᱜᱩᱨ ᱵᱟ ᱛᱚᱲᱟ ᱱᱚᱜᱼᱚᱭ ᱱᱤᱝᱠᱟᱹᱱ ᱴᱟᱭᱤᱯ ᱢᱤᱫᱴᱟᱝ ᱡᱟᱦᱟᱱᱟᱜ ᱜᱮ ᱧᱩᱨᱩᱭᱮᱱᱟ᱾ ᱟᱫᱚᱞᱤᱧ ᱛᱷᱤᱨ ᱮᱱᱟ, ᱛᱷᱤᱨ ᱮᱱᱛᱮ ᱪᱮᱫ ᱥᱟᱰᱮᱭᱮᱱᱟ, ᱜᱚᱴᱟ ᱞᱤᱧ ᱠᱚᱭᱚᱜ ᱟᱹᱪᱩᱨ ᱮᱫᱟ᱾ ᱟᱫᱚ ᱞᱤᱧ ᱢᱮᱱᱫᱟ, ᱛᱟᱦᱚᱞᱮ ᱢᱟᱱᱮ ᱢᱚᱱᱮ ᱨᱮᱭᱟᱜ ᱢᱤᱫᱴᱟᱝ ᱵᱷᱩᱞ ᱦᱩᱭ ᱫᱟᱲᱮᱭᱟᱜᱼᱟ᱾ ᱛᱷᱤᱨ ᱮᱱᱟᱞᱤᱧ, ᱛᱷᱤᱨ ᱮᱱᱛᱮ ᱟᱨᱦᱚᱸ ᱞᱤᱧ ᱮᱦᱚᱵ ᱠᱮᱜᱼᱟ᱾ ᱦᱮᱸ, ᱦᱩᱭ ᱫᱟᱲᱮᱭᱟᱜᱼᱟ ᱡᱟᱦᱟᱱᱟᱜ ᱜᱮ᱾ ᱟᱵᱟᱨ ᱞᱤᱧ ᱮᱦᱚᱵ ᱠᱮᱜᱼᱟ, ᱛᱚ ᱯᱨᱮᱠᱴᱤᱥ ᱤᱫᱤᱭᱟᱞᱤᱧ᱾ ᱟᱨᱦᱚᱸ ᱱᱚᱝᱠᱟ ᱜᱮ 2 ᱛᱷᱮᱠᱮ 2.5 ᱢᱤᱱᱤᱴ ᱠᱤ 3 ᱢᱤᱱᱤᱴ ᱵᱷᱤᱛᱨᱤ ᱨᱮ ᱟᱨᱦᱚᱸ ᱚᱱᱠᱟ ᱵᱟᱨ ᱫᱷᱟᱣ ᱥᱟᱰᱮᱭᱮᱱᱟ, ᱪᱷᱟᱠ ᱪᱷᱟᱠ᱾ ᱢᱟᱱᱮ ᱞᱟᱹᱭ ᱫᱟᱞᱤᱧ ᱱᱚᱝᱠᱟ ᱢᱚᱪᱟᱛᱮ ᱱᱤᱛᱚᱜ ᱪᱷᱟᱠ ᱪᱷᱟᱠ, ᱢᱮᱱᱠᱷᱟᱱ ᱩᱱ ᱥᱚᱢᱚᱭ ᱡᱟᱦᱟᱸ ᱥᱟᱰᱮ ᱱᱤᱛ ᱦᱚᱸ ᱱᱚᱣᱟ ᱵᱚᱦᱚᱜ ᱨᱮ ᱟᱹᱪᱩᱨᱚᱜ ᱛᱟᱹᱞᱤᱧ, ᱟᱹᱰᱤ ᱡᱳᱨ ᱛᱮ ᱢᱚᱱᱮ ᱦᱩᱭᱩᱜ ᱠᱟᱱᱟ ᱡᱟᱦᱟᱱᱟᱜ ᱢᱤᱫᱴᱟᱝ ᱡᱟᱦᱟᱸᱭ ᱜᱤᱰᱤ ᱠᱮᱫᱟᱭ ᱜᱷᱩᱸᱜᱩᱨ ᱠᱤ ᱛᱚᱲᱟ ᱱᱚᱝᱠᱟᱱ ᱡᱟᱛᱤᱭᱚ ᱡᱟᱦᱟᱱᱟᱜ᱾ ᱟᱨᱦᱚᱸ ᱞᱤᱧ ᱛᱷᱤᱨ ᱮᱱᱟ᱾ ᱛᱷᱤᱨ ᱮᱱᱛᱮ ᱪᱚᱢᱠᱟᱣ ᱮᱱᱟᱞᱤᱧ᱾ ᱟᱫᱚ ᱩᱱ ᱥᱚᱢᱚᱭ ᱢᱚᱱᱮ ᱦᱩᱭ ᱠᱚᱜᱼᱟ ᱩᱱᱠᱩ ᱡᱟᱦᱟᱸ ᱩᱞᱠᱟ ᱴᱩᱞᱠᱟ ᱵᱟᱠᱚ ᱧᱩᱨᱩᱜ ᱜᱮᱭᱟ, ᱚᱱᱠᱟᱱ ᱡᱟᱦᱟᱱᱟᱜ ᱠᱚ ᱧᱩᱨᱩᱜ ᱠᱟᱱᱟ ᱦᱚᱭᱛᱳ, ᱥᱟᱰᱮ ᱠᱟᱱᱟ᱾ ᱟᱨ ᱢᱮᱫ ᱡᱟᱹᱯᱤᱫ ᱠᱟᱛᱮᱧ ᱯᱨᱮᱠᱴᱤᱥᱮᱜᱼᱟ᱾ ᱦᱮᱸ, ᱴᱷᱤᱠ ᱜᱮᱭᱟ, ᱦᱩᱭ ᱫᱟᱲᱮᱭᱟᱜᱼᱟ᱾ ᱦᱩᱭᱱᱟ᱾ ᱠᱷᱟᱹᱱᱤᱠᱴᱟ ᱵᱨᱮᱠ ᱠᱟᱛᱮ ᱟᱨᱦᱚᱸ ᱞᱤᱧ ᱮᱦᱚᱵ ᱠᱮᱜᱼᱟ᱾ ᱟᱫᱚ ᱪᱮᱫ ᱦᱚᱸ ᱥᱟᱰᱮ ᱵᱟᱹᱱᱩᱜ᱾ 5-6 ᱢᱤᱱᱤᱴ ᱠᱤ 6-7 ᱢᱤᱱᱤᱴ ᱞᱤᱧ ᱯᱨᱮᱠᱴᱤᱥ ᱤᱫᱤᱭᱟ᱾ ᱤᱱᱟᱹ ᱛᱟᱭᱱᱚᱢ, ᱥᱮᱨᱮᱧ ᱛᱟᱭᱱᱚᱢ ᱛᱟᱱ ᱠᱚ ᱛᱟᱦᱮᱱ ᱜᱮᱭᱟ, ᱛᱟᱱ, ᱡᱟᱦᱟᱸ ᱛᱟᱱ, ᱱᱚᱜᱼᱚᱭ ᱱᱤᱝᱠᱟᱹ ᱢᱤᱫᱴᱟᱝ ᱱᱚᱝᱠᱟ ᱞᱤᱧ ᱢᱤᱫ ᱢᱚᱱᱮ ᱛᱮ ᱪᱟᱞᱟᱜ ᱠᱟᱱᱟ᱾ ᱯᱨᱮᱠᱴᱤᱥ ᱮᱫᱼᱟ ᱵᱤᱱ᱾ ᱯᱨᱮᱠᱴᱤᱥ ᱤᱫᱤ᱾ 6-7 ᱢᱤᱱᱤᱴ ᱛᱟᱭᱱᱚᱢ ᱟᱫᱚ ᱢᱚᱱᱮ ᱦᱩᱭᱩᱜ ᱠᱟᱱᱟ ᱵᱳᱭ ᱵᱳᱭ ᱛᱮ ᱤᱧᱟᱹᱜ ᱯᱩᱱ ᱫᱷᱟᱨᱮ ᱜᱷᱩᱸᱜᱩᱨ ᱡᱟᱦᱟᱱᱟᱜ ᱚᱱᱠᱟᱱ ᱥᱟᱰᱮ ᱠᱟᱱᱟ, ᱪᱷᱮᱠ ᱪᱷᱮᱠ ᱪᱷᱮᱠ᱾ ᱵᱚᱦᱚᱜ ᱥᱟᱱᱟᱢ ᱯᱩᱨᱟᱹ ᱟᱫᱚ ᱢᱟᱱᱮ ᱯᱩᱨᱟᱹ ᱢᱟᱱᱮ ᱥᱮᱱ ᱢᱟᱱᱮ ᱵᱟᱭ ᱠᱟᱹᱢᱤᱭᱮᱫᱼᱟ ᱟᱣᱩᱴ, ᱟᱫᱚ ᱵᱟᱭ ᱠᱟᱹᱢᱤᱭᱮᱫᱟ, ᱵᱚᱦᱚᱜ ᱵᱟᱭ ᱠᱟᱹᱢᱤᱭᱮᱫᱟ᱾ ᱢᱟᱱᱮ ᱚᱠᱟᱨᱮ ᱢᱮᱱᱟᱜ ᱞᱤᱧᱟ, ᱪᱮᱫ ᱞᱤᱧ ᱪᱤᱠᱟᱹᱭᱮᱫᱼᱟ, ᱟᱫᱚ ᱫᱤᱥᱟᱹ ᱵᱟᱝ ᱦᱤᱡᱩᱜ ᱠᱟᱱᱟ᱾ ᱢᱟᱱᱮ ᱱᱚᱝᱠᱟ ᱯᱩᱨᱟᱹ ᱥᱮᱱᱥᱞᱮᱥ ᱞᱤᱧ ᱛᱟᱦᱮᱸ ᱠᱟᱱᱟ ᱠᱚᱭᱮᱠ ᱥᱮᱠᱮᱱᱰ᱾ ᱤᱱᱟᱹ ᱛᱟᱭᱱᱚᱢ ᱵᱟᱹᱭ ᱵᱟᱹᱭ ᱛᱮ ᱫᱤᱥᱟᱹ, ᱟᱹᱞᱤᱧ ᱛᱚ ᱵᱟᱸᱫᱽ ᱨᱮ ᱢᱮᱱᱟᱜ ᱞᱤᱧᱟ, ᱥᱮᱨᱮᱧ ᱞᱤᱧ ᱯᱨᱮᱠᱴᱤᱥᱮᱫᱼᱟ ᱛᱟᱦᱮᱸᱫ, ᱥᱮᱨᱮᱧ ᱞᱤᱧ ᱯᱨᱮᱠᱴᱤᱥᱮᱫ ᱛᱟᱦᱮᱸᱫ᱾ ᱛᱚ ᱱᱚᱣᱟ ᱫᱚ ᱪᱮᱫ ᱥᱟᱰᱮ ᱠᱟᱱᱟ? ᱱᱚᱣᱟ ᱠᱚᱫᱚ ᱪᱮᱫ ᱠᱟᱱᱟ? ᱤᱱᱟᱹ ᱛᱟᱭᱱᱚᱢ ᱱᱚᱜᱼᱚᱭ ᱯᱩᱨᱟᱹ ᱦᱚᱲᱢᱚ ᱢᱟᱱᱮ ᱤᱱᱟᱹ ᱛᱮᱫᱚ ᱵᱚᱛᱚᱨ ᱢᱤᱫᱴᱤᱡ ᱢᱚᱱᱮᱨᱮ ᱫᱷᱟᱠᱚ ᱦᱮᱡ ᱜᱚᱫ ᱮᱱᱟ, ᱪᱮᱫ ᱪᱚ ᱦᱩᱭᱩᱜ ᱠᱟᱱᱟ᱾ ᱟᱫᱚ ᱢᱟᱱᱮ ᱱᱚᱝᱠᱟ ᱞᱤᱧ ᱵᱚᱛᱚᱨ ᱮᱱᱟ, ᱵᱳᱭ ᱵᱳᱭ ᱛᱮ ᱚᱱᱟ ᱦᱟᱨᱢᱳᱱᱤᱭᱟᱢ ᱞᱤᱧ ᱥᱟᱵ ᱠᱮᱜᱼᱟ ᱟᱨ ᱢᱤᱫ ᱛᱤ ᱛᱮ ᱚᱱᱟ ᱵᱚᱥᱛᱟ ᱞᱤᱧ ᱥᱟᱵ ᱠᱮᱫ ᱛᱮ ᱱᱚᱝᱠᱟ ᱞᱤᱧ ᱫᱟᱹᱲ ᱞᱮᱜᱼᱟ ᱚᱲᱟᱜ ᱥᱮᱫ᱾ ᱡᱩᱫᱤ ᱚᱱᱟ ᱢᱩᱦᱩᱨᱛᱚ ᱞᱤᱧ ᱧᱩᱨᱩ ᱠᱚᱜᱼᱟ ᱤᱱᱟᱹ ᱚᱠᱛᱮ ᱨᱮ, ᱛᱟᱦᱚᱞᱮ ᱦᱚᱭᱛᱳ ᱮᱸᱰᱮᱠᱷᱟᱱ ᱪᱮᱫ ᱦᱩᱭ ᱠᱚᱜᱼᱟ ᱵᱟᱹᱞᱤᱧ ᱵᱟᱲᱟᱭᱟ᱾ ᱚᱲᱟᱜ ᱞᱤᱧ ᱦᱮᱡ ᱮᱱᱟ, ᱚᱲᱟᱜ ᱥᱩᱨ ᱠᱷᱚᱱ ᱞᱤᱧ ᱠᱚᱭᱚᱜ ᱠᱟᱜᱼᱟ ᱡᱮ ᱪᱮᱫ ᱫᱚ ᱥᱟᱰᱮ ᱠᱟᱱ ᱛᱟᱦᱮᱸᱫ, ᱢᱮᱱᱠᱷᱟᱱ ᱪᱮᱫ ᱦᱚᱸ ᱵᱟᱹᱞᱤᱧ ᱫᱤᱥᱟᱹ ᱞᱮᱫ ᱠᱚᱣᱟ᱾ ᱛᱚ ᱵᱟᱹᱞᱤᱧ ᱡᱟᱹᱯᱤᱫ ᱫᱟᱲᱮᱭᱟᱫᱟ ᱚᱱᱟ ᱧᱤᱫᱟᱹ᱾ ᱛᱚ ᱚᱱᱟ ᱛᱟᱦᱮᱸ ᱠᱟᱱᱟ ᱵᱨᱤᱦᱚᱥᱯᱚᱛᱤᱵᱟᱨ, ᱥᱩᱠᱨᱚᱵᱟᱨ ᱯᱟᱨᱚᱢᱮᱱᱟ, ᱜᱩᱨᱩᱵᱟᱨ, ᱥᱚᱱᱤᱵᱟᱨ ᱯᱟᱨᱚᱢᱮᱱᱟ, ᱨᱚᱵᱤᱵᱟᱨ ᱦᱤᱞᱳᱜ ᱥᱟᱱᱰᱮ ᱟᱵᱟᱨ ᱠᱞᱟᱥ ᱞᱤᱧ ᱪᱟᱞᱟᱣ ᱠᱟᱱᱟ᱾ ᱫᱤᱠᱩ ᱢᱟᱥᱴᱟᱨᱮ ᱛᱟᱦᱮᱸ ᱠᱟᱱᱟ, ᱱᱤᱨᱢᱚᱞ ᱜᱷᱳᱥ ᱛᱟᱭ ᱧᱩᱛᱩᱢ᱾ ᱟᱫᱚ ᱩᱱᱤ ᱞᱤᱧ ᱢᱮᱛᱟᱭ ᱠᱟᱱᱟ, ᱜᱷᱚᱴᱚᱱᱟ ᱞᱤᱧ ᱢᱮᱛᱟᱭ ᱠᱟᱱᱟ, ᱱᱚᱝᱠᱟ ᱱᱚᱝᱠᱟ ᱦᱩᱭ ᱞᱮᱱᱟ᱾ ᱟᱫᱚ ᱩᱱᱤ ᱢᱮᱛᱟᱞᱤᱧ ᱠᱟᱱᱟᱭ, ᱫᱤᱠᱩ ᱠᱟᱱᱟᱭ, ᱫᱤᱠᱩ ᱛᱮᱜᱮ ᱢᱮᱛᱟᱞᱤᱧ ᱠᱟᱱ ᱛᱟᱦᱮᱸᱫ᱾ ᱟᱫᱚ ᱢᱮᱱᱫᱟᱭ, "ᱫᱟᱹᱲ ᱠᱮᱜ ᱟᱢ ᱪᱮᱫᱟᱜ ᱚᱸᱰᱮ ᱠᱷᱚᱱ? ᱡᱟᱦᱟᱱᱟᱜ ᱜᱮ ᱦᱩᱭ ᱦᱚᱪᱚᱱ, ᱟᱢᱮᱢ ᱵᱚᱛᱚᱨᱮᱱᱟ ᱪᱮᱫᱟᱜ, ᱪᱮᱫᱟᱜ ᱮᱢ ᱫᱟᱹᱲ ᱠᱮᱜᱼᱟ, ᱪᱮᱫᱟᱜ ᱮᱢ ᱧᱤᱨ ᱮᱱᱟ ᱚᱸᱰᱮ ᱠᱷᱚᱱ?" ᱢᱮᱱ ᱛᱚᱭ ᱞᱟᱹᱭᱮᱜᱼᱟᱭ ᱡᱮ ᱪᱮᱫᱟᱜ ᱮᱢ ᱫᱟᱹᱲ ᱠᱮᱜᱼᱟ, ᱢᱮᱱᱠᱷᱟᱱ ᱚᱱᱟ ᱢᱩᱦᱩᱨᱛᱚ ᱨᱮ ᱡᱟᱦᱟᱸ ᱤᱧᱟᱹᱜ ᱵᱷᱤᱛᱨᱤ ᱨᱮ ᱡᱟᱦᱟᱸ ᱯᱷᱤᱞᱤᱝᱥ ᱦᱩᱭᱩᱜ ᱠᱟᱱ ᱛᱟᱦᱮᱸ, ᱚᱱᱟ ᱫᱚ ᱤᱧ ᱜᱤᱧ ᱵᱟᱲᱟᱭᱟ᱾ ᱚᱱᱟᱭ ᱢᱮᱛᱟᱫᱤᱧ ᱛᱟᱦᱮᱸᱫ, "ᱱᱮᱠᱥᱴ ᱡᱟᱦᱟᱸ ᱯᱩᱨᱱᱤᱢᱟ ᱦᱤᱡᱩᱜᱼᱟ, ᱟᱨᱦᱚᱸ ᱚᱸᱰᱮᱢ ᱪᱟᱞᱟᱣ ᱠᱟᱛᱮ ᱚᱱᱠᱟᱢ ᱯᱨᱮᱠᱴᱤᱥᱟ᱾" ᱢᱮᱱᱠᱷᱟᱱ ᱫᱚᱥᱟᱨ ᱯᱩᱨᱱᱤᱢᱟ ᱨᱮ ᱚᱲᱟᱜ ᱠᱷᱚᱱᱟᱜ ᱤᱧ ᱠᱚᱭᱚᱜ ᱟᱠᱟᱫᱼᱟ ᱚᱱᱛᱮ, ᱵᱚᱛᱚᱨ ᱛᱮ ᱵᱟᱹᱧ ᱪᱟᱞᱟᱣ ᱫᱟᱲᱮᱭᱟᱫᱟ᱾ ᱚᱱᱠᱟ ᱠᱟᱛᱮ ᱛᱤᱱᱟᱹᱜ ᱜᱟᱱ ᱯᱩᱨᱱᱤᱢᱟ ᱡᱮ ᱯᱟᱨᱚᱢᱮᱱᱟ, ᱟᱫᱚ ᱪᱟᱞᱟᱣ ᱜᱮ ᱵᱟᱹᱧ ᱪᱟᱞᱟᱣ ᱫᱟᱲᱮᱭᱟᱫᱟ ᱵᱚᱛᱚᱨ ᱛᱮ᱾ ᱢᱟᱱᱮ ᱚᱱᱟ ᱥᱟᱦᱚᱥ ᱜᱮ ᱵᱟᱝ ᱦᱩᱭ ᱞᱮᱱ ᱛᱤᱧᱟᱹ᱾ ᱢᱟᱱᱮ ᱱᱚᱣᱟ ᱢᱤᱫᱴᱟᱝ ᱪᱟᱸᱫᱚ ᱟᱥᱤᱥ ᱥᱮ ᱵᱚᱸᱜᱟ ᱫᱟᱲᱮ, ᱱᱚᱝᱠᱟᱱᱟᱜ ᱦᱚᱸ ᱦᱚᱭᱛᱳ ᱦᱩᱭ ᱫᱟᱲᱮᱭᱟᱜᱼᱟ᱾ ᱢᱟᱱᱮ ᱚᱱᱟ ᱥᱚᱢᱚᱭ ᱟᱸᱫᱷᱟ ᱯᱟᱹᱛᱭᱟᱹᱣ ᱦᱚᱸᱵᱚᱱ ᱞᱟᱹᱭ ᱜᱮᱭᱟ, ᱦᱮᱸ ᱥᱮ? ᱠᱤᱱᱛᱩ ᱠᱤᱪᱷᱩ ᱫᱷᱟᱹᱨᱛᱤ ᱨᱮ ᱠᱤᱪᱷᱩ ᱯᱟᱣᱟᱨ ᱢᱮᱱᱟᱜᱼᱟ, ᱡᱟᱦᱟᱸ ᱯᱟᱣᱟᱨ ᱫᱚ ᱵᱟᱝ ᱧᱮᱞᱚᱜᱼᱟ ᱟᱨ ᱵᱟᱢ ᱥᱚᱫᱚᱨ ᱫᱟᱲᱮᱭᱟᱜᱼᱟ, ᱠᱤᱱᱛᱩ ᱢᱤᱫᱴᱟᱝ ᱫᱟᱲᱮ ᱠᱟᱱᱟ᱾ ᱛᱮᱦᱮᱧ ᱡᱮᱢᱚᱱ ᱟᱵᱚ ᱦᱚᱭ, ᱦᱚᱭ ᱫᱚ ᱚᱠᱚᱭ ᱧᱮᱞ ᱟᱠᱟᱫ ᱛᱮ? ᱫᱟᱨᱮ ᱥᱟᱠᱟᱢ ᱦᱤᱞᱟᱹᱜ ᱠᱟᱱᱟ, ᱫᱷᱩᱲᱤ ᱚᱴᱟᱝᱚᱜ ᱠᱟᱱᱟ, ᱚᱲᱟᱜ ᱞᱟᱸᱫᱩᱲᱚᱜ ᱠᱟᱱᱟ, ᱟᱹᱰᱤ ᱨᱚᱠᱚᱢ ᱜᱷᱚᱴᱚᱱᱟ ᱜᱷᱚᱴᱟᱜᱼᱟ, ᱠᱤᱱᱛᱩ ᱦᱚᱭ ᱫᱚ ᱚᱠᱚᱭ ᱢᱟᱹᱱᱢᱤ ᱵᱟᱠᱚ ᱧᱮᱞ ᱟᱠᱟᱫᱟ᱾ ᱛᱚ ᱚᱱᱠᱟᱱᱟᱜ ᱟᱢ ᱴᱷᱮᱱ ᱜᱮ ᱢᱤᱫᱴᱟᱝ ᱦᱚᱭᱛᱳ ᱛᱷᱩᱢ ᱫᱟᱲᱮ ᱵᱤᱱ ᱧᱟᱢ ᱠᱮᱭᱟ, ᱦᱚᱭᱛᱳ ᱟᱨᱚ ᱪᱚᱨᱚᱠ ᱧᱚᱜ ᱢᱤᱫᱴᱟᱝ ᱟᱥᱤᱥ ᱥᱮ ᱛᱷᱩᱢ ᱵᱤᱱ ᱧᱟᱢ ᱠᱮᱭᱟ, ᱡᱟᱦᱟᱸ ᱫᱚ ᱦᱚᱭᱛᱳ ᱟᱨᱚ ᱪᱮᱛᱟᱱ ᱠᱷᱚᱱ ᱪᱮᱛᱟᱱ ᱥᱮᱱᱮ ᱞᱟᱦᱟ ᱤᱫᱤ ᱫᱟᱲᱮ ᱠᱮᱵᱤᱱᱟ᱾ ᱢᱮᱱᱠᱷᱟᱱ ᱚᱸᱰᱮᱱᱟᱜ ᱡᱟᱦᱟᱸ ᱯᱚᱨᱤᱥᱛᱷᱤᱛᱤ ᱛᱟᱦᱮᱸ ᱠᱟᱱᱟ, ᱡᱟᱦᱟᱸ ᱫᱚ ᱫᱩᱥᱨᱟᱹ ᱫᱷᱟᱣ ᱚᱸᱰᱮ ᱥᱮᱴᱮᱨᱚᱜ ᱫᱚ ᱵᱟᱝ ᱜᱟᱱ ᱞᱮᱱᱟ᱾ ᱡᱟᱭᱦᱳᱠ, ᱱᱚᱣᱟ ᱢᱤᱫᱴᱟᱝ ᱟᱹᱵᱤᱱᱟᱜ ᱡᱤᱭᱚᱱ ᱨᱮ ᱢᱤᱫᱴᱟᱝ ᱵᱮᱥ ᱩᱭᱦᱟᱹᱨ ᱫᱚᱦᱚ ᱞᱮᱠᱟᱱᱟᱜ ᱢᱤᱫᱴᱟᱝ ᱤᱭᱟᱹ ᱠᱟᱱᱟ, ᱡᱟᱦᱟᱸ ᱠᱤᱪᱷᱩ ᱦᱚᱲ ᱫᱚ ᱦᱚᱭᱛᱳ ᱯᱟᱹᱛᱭᱟᱹᱣ ᱜᱚᱫᱚᱜᱼᱟ᱾ ᱦᱳᱭ, ᱦᱳᱭ, ᱟᱫᱚ ᱚᱱᱟᱜᱮ ᱦᱟᱸᱜ ᱛᱮᱦᱮᱧ ᱞᱤᱧ ᱞᱟᱹᱭᱮᱜᱼᱟ, ᱢᱟᱱᱮ ᱟᱵᱚ ᱥᱟᱢᱟᱝ ᱨᱮ ᱡᱟᱦᱟᱸᱭ ᱚᱰᱤᱭᱮᱱᱥ ᱠᱚ ᱢᱮᱱᱟᱜ ᱠᱚᱣᱟ, ᱡᱟᱦᱟᱸᱭ ᱠᱚ ᱟᱸᱡᱚᱢᱮᱜᱼᱟ, ᱚᱠᱚᱭ ᱛᱤᱱᱟᱹᱜ ᱛᱤᱱ ᱫᱤᱱ ᱫᱤᱥᱟᱹ ᱫᱚᱦᱚᱭᱟᱭ ᱥᱮ ᱵᱟᱝ, ᱱᱚᱣᱟ ᱠᱟᱛᱷᱟ ᱯᱟᱹᱛᱭᱟᱹᱜ ᱟᱭ ᱥᱮ ᱵᱟᱝᱟ, ᱢᱮᱱᱠᱷᱟᱱ ᱟᱹᱞᱤᱧᱟᱜ ᱯᱟᱹᱛᱭᱟᱹᱣ, ᱟᱹᱞᱤᱧᱟᱜ ᱫᱤᱥᱟᱹ ᱫᱚ ᱟᱹᱞᱤᱧ ᱡᱚᱛᱚ, ᱡᱟᱦᱟᱸ ᱛᱤᱱ ᱫᱤᱱ ᱡᱮᱣᱮᱫ ᱞᱤᱧ ᱛᱟᱦᱮᱱᱟ, ᱩᱱ ᱫᱤᱱ ᱜᱮ ᱱᱚᱜᱼᱚᱭ ᱱᱚᱣᱟ ᱫᱚᱞᱤᱧ, ᱚᱱᱟ ᱫᱚᱞᱤᱧ ᱫᱤᱥᱟᱹ ᱫᱚᱦᱚᱭᱟ᱾ ᱟᱹᱰᱤ ᱥᱟᱨᱦᱟᱣ᱾ ᱟᱹᱵᱤᱱᱟᱜ ᱡᱤᱭᱚᱱ ᱨᱮᱱᱟᱜ ᱢᱤᱫᱴᱟᱝ ᱩᱭᱦᱟᱹᱨ ᱫᱚᱦᱚ ᱞᱮᱠᱟᱱᱟᱜ ᱜᱷᱚᱴᱚᱱ, ᱡᱟᱦᱟᱸ ᱥᱟᱨᱟ ᱡᱤᱭᱚᱱ ᱦᱚᱭᱛᱳ ᱟᱹᱵᱤᱱ ᱴᱷᱮᱱ ᱵᱷᱟᱥᱟ ᱛᱟᱦᱮᱱᱟ᱾ ᱟᱨ ᱛᱮᱦᱮᱧ ᱟᱵᱚ ᱱᱚᱣᱟ ᱥᱟᱱᱛᱟᱞᱤ ᱥᱴᱟᱨ ᱥᱳ ᱛᱟᱞᱟᱛᱮ ᱟᱹᱵᱤᱱᱟᱜ ᱡᱟᱦᱟᱸ ᱠᱟᱹᱦᱱᱤ ᱠᱚ, ᱡᱤᱭᱚᱱ ᱨᱮᱱᱟᱜ ᱞᱟᱹᱲᱦᱟᱹᱭ ᱠᱚ, ᱥᱮ ᱛᱟᱲᱟᱢ ᱰᱟᱦᱟᱨ ᱨᱮ ᱡᱟᱦᱟᱸ ᱟᱱᱟᱴ ᱮᱴᱠᱮᱴᱚᱬᱮ ᱠᱚ, ᱨᱟᱹᱥᱠᱟᱹ ᱨᱮᱱᱟᱜ ᱠᱟᱛᱷᱟ ᱠᱚ ᱡᱟᱦᱟᱸ ᱵᱤᱱ ᱥᱮᱭᱟᱨ ᱠᱮᱜᱼᱟ, ᱟᱹᱰᱤ ᱜᱮ ᱥᱟᱨᱦᱟᱣ᱾ ᱛᱚᱨᱩᱱ ᱫᱟ, ᱱᱚᱜᱼᱚᱭ ᱡᱮ ᱱᱚᱣᱟ ᱫᱟᱢᱟᱱ ᱚᱠᱛᱚᱢ ᱮᱢᱟᱫ ᱞᱮᱭᱟ ᱥᱟᱱᱛᱟᱞᱤ ᱥᱴᱟᱨ ᱥᱳ ᱨᱮ, ᱟᱢ ᱛᱩᱞᱩᱡ ᱛᱮ ᱟᱵᱚ ᱱᱟᱣᱟᱱ ᱯᱤᱲᱦᱤ ᱠᱚᱴᱷᱮᱱ ᱱᱟᱣᱟᱱ ᱥᱟᱸᱫᱮᱥ ᱮᱢ ᱪᱟᱞ ᱠᱮᱫ ᱠᱟᱛᱷᱟ, ᱱᱟᱣᱟᱱ ᱯᱤᱲᱦᱤ ᱦᱚᱸᱠᱚ ᱵᱟᱲᱟᱭ ᱠᱮᱜᱼᱟ ᱡᱮ ᱢᱤᱫᱴᱟᱝ ᱥᱤᱝᱜᱟᱨ ᱯᱨᱚᱛᱤᱥᱴᱷᱤᱛᱚᱜ ᱞᱟᱹᱜᱤᱫ ᱢᱟᱱᱮ ᱛᱤᱱᱟᱹᱝ ᱴᱟᱜ ᱞᱟᱹᱲᱦᱟᱹᱭ ᱦᱩᱭᱩᱜᱼᱟ, ᱢᱟᱱᱮ ᱟᱭᱟᱜ ᱛᱟᱲᱟᱢ ᱰᱟᱦᱟᱨ ᱨᱮ ᱥᱩᱠ ᱫᱩᱠ ᱟᱱᱟᱴ ᱮᱴᱠᱮᱴᱚᱬᱮ ᱡᱷᱚᱛᱚᱱᱟᱜ ᱯᱟᱨᱚᱢ ᱠᱟᱛᱮᱫ ᱢᱤᱫᱴᱮᱱ ᱡᱟᱭᱜᱟ ᱥᱮᱴᱮᱨ᱾ ᱚᱱᱟ ᱠᱷᱟᱹᱛᱤᱨ ᱛᱮ ᱱᱚᱜᱼᱚᱭ ᱫᱟᱢᱟᱱ ᱚᱠᱛᱚ ᱵᱤᱱ ᱮᱢ ᱠᱮᱫ ᱠᱷᱟᱹᱛᱤᱨ ᱛᱮ ᱟᱞᱮ ᱥᱟᱱᱛᱟᱞᱤ ᱥᱴᱟᱨ ᱥᱳ ᱯᱟᱦᱴᱟ ᱠᱷᱚᱱ ᱢᱟᱱᱚᱛ ᱥᱮ ᱢᱟᱹᱱ ᱥᱟᱠᱟᱢ ᱟᱞᱮ ᱟᱹᱵᱤᱱ ᱞᱮ ᱮᱢᱟᱵᱤᱱ ᱠᱟᱱᱟ᱾ ᱟᱛᱟᱝ ᱵᱤᱱ᱾ ᱥᱟᱶᱛᱮ ᱩᱭᱦᱟᱹᱨ ᱴᱨᱚᱯᱷᱤ, ᱱᱚᱣᱟ ᱥᱟᱱᱛᱟᱞᱤ ᱥᱴᱟᱨ ᱥᱳ ᱵᱤᱱ ᱩᱭᱦᱟᱹᱨ ᱫᱚᱦᱚᱭᱟ, ᱚᱱᱟ ᱞᱮᱠᱟᱛᱮ ᱢᱤᱫᱴᱟᱝ ᱩᱭᱦᱟᱹᱨ ᱱᱟᱝ ᱴᱨᱚᱯᱷᱤ ᱠᱟᱱᱟ᱾ ᱢᱟ ᱛᱚᱵᱮ ᱡᱚᱦᱟᱨ ᱜᱮ, ᱵᱟᱭ ᱵᱟᱭ᱾